ᱠᱟᱱᱟ ᱵᱟᱝ? ᱦᱳᱭ ᱯᱟᱨᱟ᱾ ᱭᱟ, ᱱᱮᱛᱟᱨ ᱢᱟ ᱫᱚᱠᱟᱱ ᱥᱮᱱ ᱦᱚᱸ ᱵᱟᱢ ᱧᱮᱞᱚᱜ ᱠᱟᱱ ᱛᱟᱞᱟᱝ ᱫᱚ᱾ ᱫᱚᱠᱟᱱ ᱠᱚᱨᱮ ᱦᱚᱸᱧ ᱧᱮᱞ ᱵᱟᱲᱟ ᱢᱮ ᱵᱟᱹᱪᱩᱜ ᱢᱮ᱾ ᱛᱟᱨᱯᱚᱨᱮ ᱟᱯᱮ ᱚᱲᱟᱜ ᱛᱮᱧ ᱪᱟᱞᱟᱣ ᱞᱮᱱᱟ, ᱵᱩᱡᱷᱟᱹᱣ ᱥᱮ? ᱚᱸᱰᱮ ᱦᱚᱸᱭᱟ ᱵᱟᱹᱪᱩᱜ ᱢᱮ ᱫᱚ᱾ ᱟᱫᱚ ᱠᱚ ᱢᱮᱛᱟ ᱫᱤᱧᱟ, "ᱚᱱᱛᱮ ᱚᱱᱟ ᱥᱚᱲᱚᱠ ᱥᱮᱱ ᱯᱟᱞᱮ ᱪᱟᱞᱟᱣ ᱟᱠᱟᱱᱟ, ᱚᱱᱛᱮ ᱪᱟᱞᱟᱜ ᱜᱮᱞᱮ ᱧᱮᱞ ᱞᱮᱫᱮ᱾" ᱪᱮᱫ ᱚᱱᱠᱟ ᱠᱚ ᱥᱚᱢᱚᱥᱥᱟ ᱛᱟᱞᱟᱝ ᱫᱩᱲᱩᱵ ᱟᱠᱟᱱᱟ? ᱟᱹᱰᱤ ᱢᱟᱨᱟᱝ ᱮᱴᱠᱮᱴᱚᱬᱮ᱾ ᱪᱮᱫ ᱭᱟᱢ ᱮᱴᱠᱮᱴᱚᱬᱮ ᱟᱢ ᱞᱮᱠᱟᱱ ᱦᱚᱲ? ᱭᱟ, ᱢᱚᱱᱮ ᱢᱚᱱᱮ ᱛᱮ ᱢᱤᱫᱴᱮᱱ ᱠᱩᱲᱤᱧ ᱠᱩᱥᱤᱭᱟᱭ ᱠᱟᱱᱟ, ᱵᱩᱡᱷᱟᱹᱣ? ᱦᱚᱸ, ᱟᱫᱚ ᱪᱤᱠᱟᱹᱭᱮᱱᱟ? ᱱᱚᱣᱟ ᱦᱚᱨ ᱛᱮᱜᱮ ᱫᱤᱱᱮ ᱥᱮᱱ ᱦᱤᱡᱩᱜ ᱠᱟᱱᱟ᱾ ᱱᱚᱣᱟ ᱦᱚᱨ ᱛᱮ ᱦᱤᱡᱩᱜ ᱥᱮᱱᱚᱜ ᱠᱟᱱᱟ? ᱭᱟ, ᱱᱤᱛᱚᱜ ᱫᱚ ᱵᱟᱭ ᱦᱤᱡᱩᱜ ᱠᱟᱱᱟ᱾ ᱚ ᱦᱚᱸ᱾ ᱭᱟ, ᱩᱱᱤ ᱯᱚᱴᱟᱣ ᱯᱚᱴᱟᱣᱤᱧ ᱪᱟᱦᱟᱭᱮᱜᱼᱟ᱾ ᱦᱳᱭ᱾ ᱭᱟ, ᱵᱟᱹᱧ ᱯᱚᱴᱟᱣ ᱫᱟᱲᱮᱭᱟᱭ ᱠᱟᱱᱟ, ᱩᱱᱤ ᱢᱟ ᱫᱩᱨᱮᱨ ᱠᱟᱛᱷᱟ᱾ ᱭᱟ, ᱮᱴᱟᱜ ᱠᱚ ᱡᱟᱦᱟᱸᱭ ᱦᱚᱸᱧ ᱠᱩᱥᱤᱭᱟᱠᱚ ᱠᱟᱱᱟ, ᱵᱟᱹᱧ ᱯᱚᱴᱟᱣ ᱫᱟᱲᱮᱭᱟᱠᱚ ᱠᱟᱱᱟ, ᱭᱟ᱾ ᱟᱢᱟᱜ ᱜᱩᱱᱤᱭᱟᱹᱧ ᱵᱟᱲᱟᱭᱟ ᱟᱫᱚ᱾ ᱪᱮᱫ ᱜᱩᱱ ᱭᱟ? ᱪᱮᱫ ᱜᱩᱱ? ᱦᱳᱭ᱾ ᱟᱢᱟᱜ ᱜᱩᱱᱤᱧ ᱞᱟᱹᱭᱟ᱾ ᱚᱠᱟ ᱜᱩᱱ ᱢᱟᱥᱮ ᱞᱟᱹᱭ ᱢᱮ᱾ ᱵᱟᱝᱟ, ᱵᱟᱝᱟ, ᱟᱢᱟᱜ ᱜᱩᱱᱤᱧ ᱞᱟᱹᱭᱟ᱾ ᱭᱟ, ᱢᱟ ᱞᱟᱹᱭ ᱢᱮ ᱪᱮᱫ ᱜᱩᱱ ᱢᱟ᱾ ᱟᱢᱮ ᱡᱟᱦᱟᱸᱭ ᱠᱩᱲᱤᱢ ᱨᱚᱯᱚᱲᱮᱭᱟ᱾ ᱦᱮᱸ᱾ ᱠᱩᱲᱤ ᱢᱟ ᱵᱟᱝᱟ, ᱡᱟᱦᱟᱸᱭ ᱦᱚᱲ ᱥᱟᱞᱟᱜ ᱮᱢ ᱨᱚᱯᱚᱲ ᱨᱮᱦᱚᱸ᱾ ᱟᱪᱪᱷᱟ᱾ ᱟᱢ ᱢᱟ ᱥᱟᱹᱨᱤ ᱠᱟᱛᱷᱟ ᱜᱮᱢ ᱞᱟᱹᱭᱟ᱾ ᱟᱨ ᱡᱩᱫᱤ ᱥᱟᱹᱨᱤ ᱠᱟᱛᱷᱟᱢ ᱞᱟᱹᱭᱟ, ᱟᱢ ᱥᱟᱞᱟᱜ ᱪᱮᱫ ᱠᱩᱲᱤ ᱯᱚᱴᱟᱜᱼᱟ ᱢᱤᱫᱴᱟᱝ? ᱭᱟ, ᱥᱟᱹᱨᱤ ᱵᱟᱢ ᱞᱟᱹᱭ ᱠᱷᱟᱱ ᱪᱮᱫ ᱤᱧ ᱞᱟᱹᱭᱟ ᱭᱟ ᱢᱟ? ᱭᱟ, ᱥᱟᱹᱨᱤ ᱠᱟᱛᱷᱟ ᱛᱮᱫᱚ ᱠᱩᱲᱤ ᱫᱚ ᱵᱟᱠᱚ ᱯᱚᱴᱟᱜᱼᱟ᱾ ᱟᱫᱚ? ᱟᱢ ᱫᱚ ᱫᱟᱠᱟᱢ ᱡᱚᱢᱮᱜᱼᱟ, ᱚᱱᱟ ᱦᱚᱸ ᱫᱟᱠᱟᱢ ᱡᱚᱢᱟ ᱢᱮᱱᱛᱮᱢ ᱞᱟᱹᱭᱟ᱾ ᱪᱮᱫ ᱡᱚᱢᱤᱧ ᱞᱟᱹᱭᱟ? ᱮᱭᱟ, ᱨᱩᱴᱤ ᱯᱷᱩᱴᱤ ᱡᱟᱦᱟᱱᱟᱜ ᱡᱚᱢᱮᱢ ᱞᱟᱹᱭᱟ ᱥᱮ, ᱫᱟᱢ ᱫᱷᱟᱨᱟ᱾ ᱫᱟᱢ ᱧᱚᱜᱟᱜ ᱵᱟ᱾ ᱦᱮᱸ᱾ ᱛᱚᱵᱮ ᱫᱚ ᱟᱢᱟᱜ ᱞᱟᱹᱭ ᱠᱟᱛᱷᱟ ᱡᱮ ᱛᱟᱲᱟᱢ ᱛᱤᱧ ᱪᱟᱞᱟᱜ ᱠᱷᱟᱱᱤᱧ ᱞᱟᱹᱭᱟ ᱡᱮ ᱥᱟᱭᱠᱮᱞ, ᱵᱟᱭᱤᱠ ᱛᱤᱧ ᱥᱮᱱᱚᱜᱼᱟ᱾ ᱦᱮᱸ, ᱵᱟᱭᱤᱠ ᱛᱮ, ᱠᱟᱨ ᱛᱮ, ᱚᱱᱟ ᱞᱟᱹᱴᱩ ᱞᱟᱹᱴᱩᱢ ᱞᱟᱹᱭᱟ ᱥᱮ ᱟᱫᱚ᱾ ᱟᱫᱚ ᱚᱱᱠᱟᱧ ᱞᱟᱹᱭ ᱠᱷᱟᱱ ᱠᱚ ᱯᱚᱴᱟᱣ ᱩᱛᱟᱹᱨ᱾ ᱟᱨ ᱟᱞᱚᱢ ᱞᱟᱹᱭᱟ᱾ ᱭᱟ, ᱤᱧ ᱚᱱᱠᱟ ᱛᱤᱧ ᱯᱚᱴᱟᱣᱮᱫ ᱠᱚᱣᱟ ᱥᱮ ᱠᱷᱟᱹᱞᱤ ᱟᱢᱟᱜ ᱠᱟᱛᱷᱟᱧ ᱢᱮᱱᱮᱜᱼᱟ? ᱤᱧ ᱵᱩᱡᱷᱟᱹᱣ ᱠᱮᱜᱼᱟ ᱛᱚᱵᱮ, ᱢᱟᱱᱮ ᱮᱲᱮᱧ ᱞᱟᱹᱭ ᱞᱮᱠᱷᱟᱱ ᱫᱚ ᱠᱚ ᱯᱚᱴᱟᱣ ᱩᱛᱟᱹᱨ᱾ ᱦᱚᱸ᱾ ᱦᱮᱸ? ᱟᱢ ᱡᱩᱫᱤ ᱮᱲᱮᱢ ᱞᱟᱹᱭᱟ, ᱮᱱᱠᱷᱟᱱ ᱠᱩᱲᱤ ᱯᱚᱴᱟᱜᱼᱟᱭ, ᱟᱨ ᱡᱩᱫᱤ ᱥᱟᱹᱨᱤᱢ ᱞᱟᱹᱭᱟ, ᱮᱱᱠᱷᱟᱱ ᱫᱚ ᱠᱩᱲᱤ ᱫᱚ ᱵᱟᱭ ᱯᱚᱴᱟᱜ ᱛᱟᱞᱟᱝᱟ᱾ ᱭᱟ, ᱛᱚᱵᱮ ᱢᱤᱫᱴᱟᱝ ᱞᱟᱝ ᱠᱟᱹᱢᱤᱭᱟ᱾ ᱚᱠᱟ ᱠᱟᱹᱢᱤ ᱢᱟᱥᱮ? ᱭᱟ, ᱩᱱᱤ ᱡᱮ ᱠᱩᱲᱤ ᱱᱚᱝᱠᱟ ᱛᱮ ᱪᱟᱞᱟᱜ ᱦᱤᱡᱩᱜ ᱠᱟᱱ ᱫᱚᱭ, ᱦᱮᱸ? ᱟᱢ ᱪᱟᱞᱟᱜ ᱛᱮ ᱟᱡ ᱡᱟᱦᱟᱱᱟᱜ ᱛᱮᱜᱮ ᱦᱟᱸᱜ ᱮ ᱦᱤᱡᱩᱜ ᱠᱟᱱ, ᱦᱳᱭ᱾ ᱟᱡ ᱢᱟᱲᱟᱝ ᱨᱮ ᱫᱟᱹᱲ ᱥᱮᱱᱚᱜ ᱛᱟᱞᱟᱝ ᱢᱮ᱾ ᱫᱟᱹᱲ ᱪᱟᱞᱟᱜ ᱟᱹᱧ? ᱦᱚᱸ᱾ ᱛᱟᱨᱯᱚᱨᱮ ᱡᱩᱫᱤ ᱦᱟᱸᱜ ᱥᱟᱭᱠᱮᱞ ᱠᱚᱛᱮ ᱦᱤᱡᱩᱜ ᱠᱟᱱᱟᱭ, ᱫᱷᱚᱠᱟᱜ ᱛᱟᱞᱟᱝ ᱢᱮ᱾ ᱟᱪᱪᱷᱟ᱾ ᱟᱨ ᱡᱩᱫᱤ ᱦᱟᱸᱜ ᱢᱚᱴᱚᱨ ᱥᱟᱭᱠᱮᱞ ᱠᱚᱛᱮ, ᱥᱠᱩᱴᱤ ᱠᱚᱛᱮ ᱦᱤᱡᱩᱜᱼᱟᱭ, ᱮᱱ ᱚᱱᱟ ᱛᱮᱦᱚᱸ ᱫᱷᱚᱠᱟᱜ ᱛᱟᱞᱟᱝ ᱢᱮ᱾ ᱟᱫᱚ ᱜᱚᱡ ᱩᱛᱟᱹᱨᱚᱜ ᱢᱮ᱾ ᱭᱟ, ᱠᱷᱟᱹᱞᱤ ᱨᱮᱦᱚᱸ᱾ ᱚ, ᱭᱟ, ᱤᱧ ᱢᱮᱱᱟᱹᱧ ᱥᱟᱞᱟᱧ ᱜᱩᱡᱩᱜ ᱥᱟᱹᱨᱤ, ᱠᱟᱱᱟ᱾ ᱥᱟᱹᱨᱤ ᱵᱟ᱾ ᱟᱢᱟᱜ ᱫᱩᱞᱟᱹᱲ ᱠᱷᱟᱹᱛᱤᱨ ᱪᱮᱫ ᱤᱧᱤᱧ ᱜᱩᱡᱩᱜᱼᱟ? ᱥᱟᱹᱨᱤ, ᱥᱟᱹᱨᱤ ᱫᱚ ᱵᱟᱝ, ᱠᱷᱟᱹᱞᱤ ᱨᱮᱦᱚᱸ᱾ ᱟᱪᱪᱷᱟ, ᱴᱷᱤᱠ᱾ ᱜᱚᱡ ᱮᱱᱟᱢ᱾ ᱦᱚᱸ᱾ ᱤᱱᱟᱹ ᱯᱚᱨᱮ ᱩᱱᱤ ᱠᱩᱲᱤ ᱢᱟᱭ ᱵᱚᱛᱚᱨᱚᱜᱼᱟᱭ᱾ ᱵᱚᱛᱚᱨᱚᱜᱼᱟᱭ᱾ ᱤᱧ ᱪᱟᱞᱟᱜ ᱛᱮ ᱤᱱᱟᱹ ᱚᱠᱛᱚ ᱨᱤᱧ ᱟᱴᱟᱠᱮᱭᱟ ᱯᱩᱨᱟᱹ᱾ ᱟᱨᱤᱧ ᱢᱮᱛᱟᱭᱟ, ᱟᱢ ᱤᱧ ᱥᱟᱞᱟᱜ ᱫᱩᱞᱟᱹᱲ ᱢᱮ, ᱟᱨ ᱵᱟᱝᱠᱷᱟᱱ ᱢᱟ ᱯᱩᱞᱤᱥᱤᱧ ᱦᱚᱦᱚ ᱟᱠᱚᱣᱟ᱾ ᱤᱱᱟᱹ ᱠᱷᱟᱱ ᱵᱚᱛᱚᱨ ᱛᱮ ᱫᱩᱞᱟᱹᱲᱤᱧᱟᱭ᱾ ᱦᱮᱸ ᱥᱮ ᱵᱟᱝ? ᱭᱟ, ᱟᱢ ᱯᱟᱨᱟ ᱤᱧᱤᱡ ᱯᱩᱨᱟᱹ ᱵᱮᱥᱴ ᱯᱷᱨᱮᱱᱰ ᱠᱟᱱᱟ᱾ ᱦᱮᱸ, ᱦᱮᱸ᱾ ᱟᱢ ᱠᱷᱟᱹᱛᱤᱨ ᱤᱧ ᱡᱚᱛᱚᱣᱟᱜ ᱤᱧ ᱪᱤᱠᱟᱹᱭᱟ ᱛᱟᱞᱟᱝ᱾ ᱡᱚᱛᱚᱱᱟᱜ ᱮᱢ ᱪᱤᱠᱟᱹᱭᱟ? ᱡᱚᱛᱚᱣᱟᱜ ᱤᱧ ᱪᱤᱠᱟᱹᱭᱟ, ᱟᱞᱚᱢ ᱴᱮᱱᱥᱚᱱ᱾ ᱮᱭ, ᱧᱮᱞ ᱢᱮ, ᱧᱮᱞ ᱢᱮ᱾ ᱭᱟ, ᱦᱩᱭᱟ, ᱩᱱᱤ ᱠᱩᱲᱤ ᱜᱮ ᱪᱮᱭᱟ? ᱥᱟᱹᱨᱤ ᱜᱮᱭᱟ᱾ ᱧᱮᱞᱮ ᱢᱮ ᱵᱮᱥ ᱴᱷᱤᱠ, ᱩᱱᱤ ᱠᱩᱲᱤ ᱠᱟᱱᱟᱭ ᱛᱚ? ᱭᱟ, ᱩᱱᱤ ᱜᱮ, ᱩᱱᱤ ᱜᱮ᱾ ᱟᱪᱪᱷᱟ, ᱴᱷᱤᱠ ᱜᱮᱭᱟ, ᱢᱟ ᱛᱟᱞᱟᱝ ᱫᱩᱲᱩᱵ ᱢᱮ, ᱤᱧ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱤᱱᱟᱹ, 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 ᱱᱤᱛᱚᱜ ᱢᱟ ᱪᱟᱵᱟᱭᱮᱱᱟ, ᱤᱱᱟᱹ ᱪᱟᱵᱟᱭᱮᱱᱟ᱾ ᱤᱱᱟᱹ ᱫᱮᱱᱟ, ᱟᱬᱜᱚᱱ ᱢᱮ, ᱟᱬᱜᱚᱱ ᱢᱮ, ᱤᱱᱟᱹ ᱟᱬᱜᱚᱱ ᱢᱮ᱾ ᱤᱱᱟᱹ, ᱤᱱᱟᱹ, ᱤᱱᱟᱹ ᱜᱚᱡ ᱮᱱᱟ᱾ ᱤᱱᱟᱹ ᱜᱚᱡ ᱮᱱᱟ ᱥᱮ ᱪᱤᱠᱟᱹᱭᱮᱱᱟ? ᱤᱱᱟᱹ ᱤᱧ ᱢᱟ ᱚᱠᱟ ᱞᱮᱠᱟ ᱪᱚᱧ ᱵᱩᱡᱷᱟᱹᱣ ᱪᱟᱵᱟ ᱠᱮᱜᱼᱟ᱾ ᱪᱚᱞᱚ, ᱟᱞᱟᱝ ᱫᱚ ᱚᱲᱟᱜ ᱞᱟᱝ ᱪᱟᱞᱟᱜᱼᱟ᱾ ᱤᱱᱟᱹ ᱥᱟᱦᱮᱫ ᱠᱚ ᱢᱮᱱᱟᱜ ᱛᱟᱭᱟ ᱥᱮ ᱵᱟᱝᱟ? ᱦᱟᱯᱮ ᱥᱮ᱾ ᱤᱱᱟᱹ, ᱤᱱᱟᱹ, ᱵᱟᱭ ᱥᱟᱦᱮᱫ ᱮᱫᱟ, ᱵᱟᱭ ᱥᱟᱦᱮᱫ ᱮᱫᱟ᱾ ᱪᱚᱞᱚ, ᱪᱚᱞᱚ, ᱪᱚᱞᱚ᱾ ᱚᱠᱚᱭ ᱦᱚᱸ ᱵᱟᱠᱚ ᱧᱮᱞᱮᱫ ᱞᱟᱝᱟ ᱛᱚ᱾ ᱪᱚ, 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 ᱚᱲᱟᱜ ᱞᱟᱝ ᱪᱟᱞᱟᱜᱼᱟ᱾ ᱪᱚ᱾ ᱦᱟᱯᱮ, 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 ᱚᱠᱟ ᱛᱮᱵᱤᱱ ᱥᱮᱱᱚᱜ ᱠᱟᱱᱟ? ᱚᱠᱟ ᱛᱮᱵᱤᱱ ᱥᱮᱱᱚᱜ ᱠᱟᱱᱟ? ᱱᱩᱭ ᱤᱧᱤᱡ ᱜᱟᱛᱮ ᱯᱩᱨᱟᱹ ᱵᱤᱱ ᱢᱚᱰᱚᱨ ᱠᱮᱫᱮ ᱛᱮᱵᱤᱱ ᱧᱤᱨᱩᱜ ᱠᱟᱱᱟ ᱵᱟ? ᱯᱷᱮᱨᱟᱨᱚᱜ ᱠᱟᱱᱟ ᱵᱤᱱ᱾ ᱵᱟᱝᱟ, ᱵᱟᱝᱟ, ᱟᱹᱞᱤᱧ ᱫᱚ ᱵᱟᱹᱞᱤᱧ ᱢᱚᱰᱚᱨ ᱠᱟᱫᱮ ᱱᱩᱭ ᱫᱚ᱾ ᱵᱟᱹᱵᱤᱱ ᱢᱚᱰᱚᱨ ᱠᱟᱫᱮᱭᱟ? ᱤᱭᱟᱹ, ᱱᱩᱭ ᱵᱤᱱ ᱫᱷᱳᱠᱟ ᱜᱚᱡ ᱠᱮᱫᱮ ᱫᱚ᱾ ᱢᱮᱫ ᱥᱟᱢᱟᱝ ᱨᱤᱧ ᱧᱮᱞ ᱠᱮᱫ ᱵᱤᱱ ᱫᱚ᱾ ᱵᱟᱝᱟ, ᱵᱟᱝᱟ, ᱟᱹᱞᱤᱧ ᱫᱚ ᱵᱟᱝᱟ᱾ ᱟᱹᱞᱤᱧ ᱫᱚ ᱵᱟᱹᱞᱤᱧ ᱫᱷᱳᱠᱟ ᱠᱟᱫᱮ᱾ ᱵᱟᱹᱵᱤᱱ ᱫᱷᱳᱠᱟ ᱠᱟᱫᱮ? ᱵᱟᱝᱟ, ᱵᱟᱝᱟ᱾ ᱮ ᱦᱮ, ᱱᱤᱛᱚᱜ ᱯᱩᱞᱤᱥ ᱠᱚ ᱦᱤᱡᱩᱜᱼᱟ, ᱟᱹᱵᱤᱱ ᱠᱚ ᱡᱤᱦᱚᱞ ᱵᱤᱱᱟ, ᱤᱱᱟᱹ ᱯᱚᱨᱮ ᱯᱩᱨᱟᱹᱯᱩᱨᱤ ᱠᱚ ᱯᱷᱟᱹᱥᱤ ᱵᱤᱱᱟ᱾ ᱪᱮᱫ ᱵᱤᱱ ᱞᱟᱹᱭᱮᱫᱼᱟ? ᱜᱩᱡᱩᱜ ᱟᱹᱵᱤᱱ ᱛᱚ? ᱵᱟᱝ, ᱵᱟᱝ, ᱟᱹᱞᱤᱧ ᱫᱚ ᱵᱟᱹᱞᱤᱧ ᱜᱩᱡᱩᱜᱼᱟ᱾ ᱵᱟᱝ ᱜᱚᱡ ᱥᱟᱱᱟᱭᱮᱫ ᱵᱤᱱᱟ? ᱵᱟᱝᱟ, ᱵᱟᱝᱟ᱾ ᱟᱹᱵᱤᱱ ᱯᱩᱨᱟᱹᱯᱩᱨᱤ ᱵᱤᱱ ᱜᱩᱡᱩᱜᱼᱟ᱾ ᱵᱟᱝᱟ, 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 ᱟᱹᱞᱤᱧ ᱫᱚ ᱵᱟᱹᱞᱤᱧ ᱜᱩᱡᱩᱜᱼᱟ᱾ ᱮ ᱦᱮ, ᱯᱩᱨᱟᱹᱭ ᱜᱚᱡ ᱩᱛᱟᱹᱨ ᱮᱱᱟ ᱤᱧᱤᱡ ᱡᱚᱴᱟᱣ, ᱪᱮᱫ ᱤᱧ ᱞᱟᱹᱭᱟ ᱚᱲᱟᱜ ᱨᱮ ᱢᱟᱥᱮ? ᱟᱹᱰᱤ ᱢᱩᱥᱠᱤᱞ ᱠᱟᱛᱷᱟ᱾ ᱟᱹᱵᱤᱱ ᱜᱩᱡᱩᱜ ᱟᱹᱵᱤᱱ, ᱯᱩᱨᱟᱹ ᱵᱤᱱ ᱜᱩᱡᱩᱜ, ᱤᱧ ᱵᱟᱰᱟᱭ ᱠᱮᱫᱟ᱾ ᱯᱷᱟᱹᱥᱤ ᱵᱤᱱᱟ ᱠᱚ᱾ ᱵᱟᱝ, ᱵᱟᱹᱞᱤᱧ ᱜᱩᱡᱩᱜᱼᱟ, ᱵᱟᱹᱞᱤᱧ ᱜᱩᱡᱩᱜᱼᱟ᱾ ᱵᱟᱹᱵᱤᱱ ᱜᱩᱡᱩᱜᱼᱟ? ᱟᱹᱞᱤᱧ ᱫᱚ ᱚᱲᱟᱜ ᱪᱟᱞᱟᱣ ᱦᱚᱪᱚ ᱞᱤᱧ᱾ ᱚᱲᱟᱜ ᱵᱤᱱ ᱪᱟᱞᱟᱜᱼᱟ? ᱦᱚᱸ, ᱚᱲᱟᱜ ᱞᱤᱧ ᱪᱟᱞᱟᱜᱼᱟ᱾ ᱵᱟᱝ ᱜᱚᱡ ᱥᱟᱱᱟᱭᱮᱫ ᱵᱤᱱᱟ? ᱦᱚᱸ, ᱵᱟᱝᱟ, ᱵᱟᱹᱞᱤᱧ ᱢᱤᱫᱴᱮᱱ ᱠᱟᱹᱢᱤ ᱦᱩᱭ ᱟᱵᱤᱱᱟ, ᱤᱧᱟᱹᱜ ᱠᱟᱛᱷᱟ ᱨᱮ ᱢᱤᱫᱴᱮᱱ ᱨᱟᱹᱡᱤ ᱵᱤᱱ᱾ ᱢᱟᱥᱮ ᱞᱟᱹᱭ ᱵᱤᱱ᱾ ᱪᱮᱫ ᱠᱟᱛᱷᱟ? ᱨᱟᱹᱡᱤ ᱟᱹᱵᱤᱱ ᱛᱚ? ᱦᱚᱸ᱾ ᱤᱧ ᱴᱷᱮᱡ ᱟᱢ ᱡᱟᱶᱟᱭ ᱦᱩᱭ ᱟᱢᱟ᱾ ᱦᱮᱸ? ᱤᱱᱟᱹ ᱱᱩᱭ ᱫᱚ ᱪᱮᱫ ᱠᱟᱛᱷᱟᱭ ᱞᱟᱹᱭᱮᱫᱼᱟ? ᱪᱮᱫ ᱵᱤᱱ ᱞᱟᱹᱭᱮᱫᱼᱟ ᱢᱟᱥᱮ? ᱢᱮᱱᱠᱷᱟᱱ ᱪᱮᱫᱟᱜ? ᱪᱮᱫᱟᱜ? ᱟᱢ ᱡᱩᱫᱤ ᱤᱧ ᱴᱷᱮᱱᱮᱢ ᱡᱟᱶᱟᱭᱚᱜᱼᱟ, ᱦᱮᱸ, ᱛᱚᱵᱮ ᱫᱚ ᱱᱩᱭ ᱢᱚᱰᱚᱨ ᱠᱟᱫᱮᱭᱟ ᱵᱤᱱ, ᱤᱧᱤᱧ ᱧᱮᱞ ᱠᱟᱜ ᱵᱤᱱᱟ, ᱯᱩᱞᱤᱥ ᱠᱚ ᱦᱤᱡᱩᱜᱼᱟ᱾ ᱟᱨ ᱡᱩᱫᱤ ᱤᱧ ᱴᱷᱮᱱᱮᱢ ᱡᱟᱶᱟᱭᱚᱜᱼᱟ, ᱤᱧ ᱥᱟᱹᱠᱷᱤ ᱵᱟᱹᱧ ᱮᱢᱟ, ᱢᱮᱱᱫᱚ ᱟᱢ ᱫᱚᱢ ᱵᱟᱧᱪᱟᱣ ᱩᱛᱟᱹᱨᱚᱜᱼᱟ ᱯᱩᱨᱟᱹᱯᱩᱨᱤ᱾ ᱮᱱᱟ᱾ ᱪᱮᱫ ᱮᱢ ᱢᱮᱱᱟ? ᱦᱩᱭᱱᱟ, ᱱᱚᱣᱟ ᱫᱚ ᱟᱹᱰᱤ ᱵᱷᱟᱹᱜᱤ ᱟᱭᱰᱤᱭᱟ ᱜᱮ ᱮᱢ ᱠᱟᱜ ᱞᱟᱝᱟ᱾ ᱦᱳᱭ, ᱦᱳᱭ᱾ ᱛᱚᱵᱮᱢ ᱡᱟᱶᱟᱭᱚᱜᱼᱟ? ᱪᱚᱞᱚ ᱛᱚᱵᱮ᱾ ᱡᱟᱶᱟᱭᱚᱜ ᱢᱮ, ᱛᱮᱦᱮᱧ ᱜᱮᱞᱟᱝ ᱵᱟᱯᱞᱟᱜᱼᱟ᱾ ᱡᱟᱶᱟᱭ ᱢᱟᱧ ᱡᱟᱶᱟᱭᱚᱜᱼᱟ᱾ ᱦᱮᱸ᱾ ᱢᱮᱱᱠᱷᱟᱱ ᱟᱢ ᱥᱟᱞᱟᱜ ᱢᱟ ᱵᱟᱹᱧ ᱫᱩᱞᱟᱹᱲ ᱟᱠᱟᱫ ᱫᱚ᱾ ᱵᱟᱢ ᱫᱩᱞᱟᱹᱲ ᱠᱟᱜᱼᱟ? ᱚᱱᱟ ᱠᱷᱟᱹᱛᱤᱨ ᱮᱢ ᱴᱮᱱᱥᱚᱱᱚᱜ ᱠᱟᱱᱟ? ᱚᱱᱟ ᱵᱟᱠᱷᱨᱟ ᱟᱞᱚᱢ ᱴᱮᱱᱥᱚᱱᱚᱜᱼᱟ᱾ ᱵᱟᱢ ᱫᱩᱞᱟᱹᱲ ᱠᱟᱜ ᱨᱮᱦᱚᱸ, ᱫᱩᱞᱟᱹᱲ ᱫᱚ ᱛᱤᱱᱟᱹᱜ ᱥᱚᱢᱚᱭ ᱞᱟᱜᱟᱜᱼᱟ? ᱥᱟᱸᱜᱮ ᱥᱟᱝ ᱫᱩᱞᱟᱹᱲ ᱦᱩᱭᱩᱜᱼᱟ ᱯᱟᱨᱟ᱾ ᱪᱮᱫ ᱮᱢ ᱢᱮᱱᱮᱫᱼᱟ? ᱥᱟᱸᱜᱮ ᱥᱟᱝ ᱫᱩᱞᱟᱹᱲ ᱦᱩᱭᱩᱜᱼᱟ? ᱜᱟᱱᱚᱜᱼᱟ, ᱛᱮᱦᱮᱧ ᱮᱢ ᱵᱟᱯᱞᱟᱜᱼᱟ ᱥᱮ ᱵᱟᱝ ᱞᱟᱹᱭ ᱢᱮ, ᱤᱧ ᱫᱩᱧ ᱞᱚᱜᱚᱱ ᱪᱟᱵᱟᱭᱮᱱᱟ᱾ ᱵᱟᱯᱞᱟ ᱫᱚᱧ ᱵᱟᱯᱞᱟᱜᱼᱟ ᱡᱮ, ᱢᱮᱱᱠᱷᱟᱱ ᱵᱟᱹᱧ ᱫᱩᱞᱟᱹᱲ ᱠᱟᱜ ᱵᱷᱳᱨ ᱫᱚ ᱵᱟᱹᱧ ᱵᱟᱯᱞᱟᱜᱼᱟ᱾ ᱤᱥ᱾ ᱟᱹᱰᱤ ᱢᱩᱥᱠᱤᱞ ᱠᱟᱛᱷᱟ᱾ ᱟᱪᱪᱷᱟ, ᱴᱷᱤᱠ ᱜᱮᱭᱟ, ᱟᱢ ᱫᱤᱱ ᱜᱮ ᱱᱚᱝᱠᱟ ᱛᱮᱢ ᱦᱤᱡᱩᱜ ᱠᱟᱱᱟᱢ, ᱥᱮᱱᱚᱜ ᱠᱟᱱᱟ᱾ ᱦᱳᱭ᱾ ᱛᱚᱵᱮ ᱜᱟᱯᱟ ᱦᱚᱸᱢ ᱦᱤᱡᱩᱜ ᱜᱮᱭᱟ? ᱦᱚᱸ᱾ ᱛᱚ ᱜᱟᱯᱟ ᱠᱷᱚᱡ ᱫᱩᱞᱟᱹᱲ ᱞᱟᱝ ᱮᱛᱚᱦᱚᱵᱟ᱾ ᱪᱮᱫ ᱮᱢ ᱢᱮᱱᱟ? ᱴᱷᱤᱠ ᱜᱮᱭᱟ, ᱛᱚᱵᱮ ᱜᱟᱯᱟ ᱠᱷᱚᱱ ᱜᱮ ᱫᱩᱞᱟᱹᱲ ᱞᱟᱝ ᱮᱛᱚᱦᱚᱵᱟ᱾ ᱜᱟᱯᱟ ᱠᱷᱚᱡ ᱜᱟᱱᱚᱜᱼᱟ? ᱦᱚᱸ, ᱜᱟᱱᱚᱜᱼᱟ᱾ ᱛᱚ ᱛᱮᱦᱮᱧ ᱫᱚᱵᱤᱱ ᱪᱟᱞᱟᱣ ᱩᱛᱟᱹᱨᱚᱜᱼᱟ? ᱪᱟᱞᱟᱜ ᱟᱹᱞᱤᱧ᱾ ᱟᱨ ᱤᱧᱟᱹᱜ ᱠᱟᱛᱷᱟ ᱱᱤᱦᱟᱹᱛᱤ ᱵᱤᱱ ᱩᱭᱦᱟᱹᱨ ᱫᱚᱦᱚ ᱠᱟᱜᱼᱟ᱾ ᱦᱚᱸ, ᱦᱚᱸ, ᱦᱚᱸ᱾ ᱟᱨ ᱡᱩᱫᱤ ᱤᱧᱟᱹᱜ ᱠᱟᱛᱷᱟ ᱠᱷᱚᱡ ᱵᱤᱱ ᱚᱰᱚᱠ ᱟᱠᱟᱱᱟ, ᱛᱚᱵᱮ ᱫᱚ ᱯᱩᱞᱤᱥᱤᱧ ᱦᱚᱦᱚ ᱟᱠᱚᱣᱟ ᱟᱨ ᱟᱹᱵᱤᱱ ᱫᱚ ᱚᱲᱟᱜ ᱨᱮᱵᱤᱱ ᱛᱟᱦᱮᱱ ᱨᱮᱦᱚᱸ ᱠᱚ ᱤᱫᱤ ᱵᱤᱱᱟ᱾ ᱵᱟᱝ, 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 ᱯᱩᱞᱤᱥ ᱠᱚᱫᱚ ᱞᱟᱹᱞᱟᱹᱭ ᱵᱟᱝ ᱟᱨ ᱠᱚ ᱯᱟᱹᱥᱤ ᱜᱚᱡ ᱵᱤᱱᱟ᱾ ᱵᱟᱝ, ᱵᱟᱝ, ᱟᱹᱞᱤᱧ ᱫᱚ ᱵᱟᱹᱞᱤᱧ ᱯᱟᱹᱥᱤ ᱜᱚᱡᱚᱜᱼᱟ᱾ ᱵᱟᱹᱵᱤᱱ ᱯᱟᱹᱥᱤ ᱜᱚᱡᱚᱜᱼᱟ? ᱵᱟᱝ, ᱵᱟᱝ᱾ ᱵᱟᱧᱪᱟᱜ ᱟᱹᱵᱤᱱ ᱛᱚ? ᱦᱚᱸ᱾ ᱴᱷᱤᱠ ᱜᱮᱭᱟ, ᱛᱚᱵᱮ ᱟᱢ ᱤᱧ ᱴᱷᱮᱡ ᱡᱟᱢᱟᱭ ᱦᱩᱭᱟᱢᱟ᱾ ᱦᱩᱭᱱᱟ? ᱦᱚᱸ, ᱴᱷᱤᱠ ᱠᱟᱛᱷᱟ ᱜᱮ ᱞᱟᱹᱭᱮᱜᱼᱟᱭ᱾ ᱴᱷᱤᱠ ᱜᱮᱭᱟ ᱛᱚᱵᱮ ᱛᱚ? ᱦᱚᱸ, ᱠᱟᱛᱷᱟ ᱛᱟᱦᱮᱸᱭᱮᱱ ᱛᱟᱵᱚᱱᱟ? ᱦᱚᱸ᱾ ᱠᱟᱛᱷᱟ ᱤᱢᱟᱹᱧ ᱵᱤᱱ ᱫᱮ᱾ ᱫᱮ, ᱵᱟᱱᱟ ᱦᱚᱲ ᱠᱟᱛᱷᱟ ᱤᱢᱟᱹᱧ ᱵᱤᱱ᱾ ᱟᱹᱞᱤᱧᱟᱜ ᱠᱟᱛᱷᱟ ᱨᱮ ᱟᱢ ᱥᱟᱹᱠᱷᱤᱢ ᱛᱟᱦᱮᱸᱭᱮᱱᱟ᱾ ᱢᱟᱥᱮ, ᱢᱟᱥᱮ, ᱱᱚᱰᱮ ᱮᱢ ᱵᱤᱱ ᱠᱟᱛᱷᱟ ᱫᱚ᱾ ᱢᱟ ᱮᱢ ᱢᱮ, ᱪᱮᱫ ᱮᱢ ᱩᱭᱦᱟᱹᱨᱟ? ᱛᱚᱵᱮ ᱫᱚ ᱟᱹᱵᱤᱱ ᱫᱚ, ᱤᱧ ᱫᱚ ᱯᱩᱞᱤᱥ ᱱᱤᱛ ᱜᱤᱧ ᱦᱚᱦᱚ ᱟᱠᱚ ᱠᱟᱱᱟ᱾ ᱵᱟᱝ, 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 ᱠᱟᱛᱷᱟᱧ ᱢᱮᱱ ᱠᱮᱫᱟ᱾ ᱛᱚᱵᱮ ᱫᱚ ᱵᱟᱝ᱾ ᱢᱟ ᱟᱢ ᱦᱚᱸ ᱮᱢ ᱢᱮ ᱠᱟᱛᱷᱟ᱾ ᱟᱹᱞᱤᱧᱟᱜ ᱠᱟᱛᱷᱟ ᱨᱮ ᱟᱢ ᱥᱟᱹᱠᱷᱤᱢ ᱛᱟᱦᱮᱸᱭᱮᱱᱟ᱾ ᱧᱮᱞ ᱠᱮᱜ ᱟᱢ ᱛᱚ? ᱦᱚᱸ᱾ ᱦᱳᱭ, ᱴᱷᱤᱠ ᱜᱮᱭᱟ᱾ ᱟᱪᱪᱷᱟ, ᱱᱤᱛᱚᱜ ᱪᱮᱫ ᱵᱚᱱ ᱠᱟᱹᱢᱤᱭᱟ? ᱜᱟᱯᱟ ᱠᱷᱚᱡ ᱵᱚᱱ ᱫᱩᱞᱟᱹᱲ ᱜᱮᱭᱟ ᱦᱟᱸᱜ᱾ ᱦᱚᱸ᱾ ᱛᱚ ᱱᱤᱛᱚᱜ ᱫᱚ ᱱᱚᱣᱟ ᱰᱮᱰ ᱵᱚᱰᱤ ᱚᱱᱟ ᱵᱤᱨ ᱥᱮᱫ ᱵᱚᱱ ᱜᱚᱦᱚᱲ ᱤᱫᱤ ᱦᱚᱴᱚ ᱠᱟᱜᱼᱟ᱾ ᱵᱤᱨ ᱥᱮᱫ? ᱦᱳᱭ, ᱱᱚᱰᱮ ᱫᱚᱠᱚ ᱧᱮᱞ ᱠᱷᱟᱱ ᱠᱚ ᱯᱩᱞᱤᱥ ᱠᱚ ᱫᱟᱹᱲ ᱦᱤᱡᱩᱜ ᱫᱚ᱾ ᱦᱮᱸ, ᱟᱪᱪᱷᱟ, ᱴᱷᱤᱠ ᱟᱪᱷᱮ, ᱴᱷᱤᱠ ᱟᱪᱷᱮ᱾ ᱦᱮᱸ? ᱛᱚᱵᱮ ᱚᱱᱟ ᱵᱤᱨ ᱥᱮᱫ ᱜᱮ᱾ ᱦᱳᱭ, ᱦᱳᱭ, ᱦᱤᱡᱩᱜ ᱵᱤᱱ, ᱦᱤᱡᱩᱜ ᱵᱤᱱ, ᱫᱮ, ᱫᱮ, ᱫᱮ᱾ ᱦᱤᱡᱩᱜ ᱵᱤᱱ, ᱦᱤᱡᱩᱜ ᱵᱤᱱ, ᱦᱤᱡᱩᱜ ᱵᱤᱱ᱾ ᱥᱟᱵ ᱵᱤᱱ᱾ ᱢᱟ, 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 ᱚᱱᱛᱮ ᱥᱟᱵ ᱢᱮ᱾ ᱫᱮ, ᱫᱮ, ᱥᱟᱵᱮ ᱵᱤᱱ, ᱥᱟᱵᱮ ᱵᱤᱱ᱾ ᱜᱤᱰᱤ ᱵᱤᱱ, ᱫᱮ, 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 ᱰᱷᱟᱹᱣᱨᱟᱹᱜ ᱠᱚ, ᱰᱷᱟᱹᱣᱨᱟᱹᱜ ᱠᱚ ᱜᱤᱰᱤᱭᱟᱭ ᱵᱤᱱ᱾ ᱵᱟᱝ᱾ ᱪᱤᱞᱤ ᱠᱚᱪᱚ ᱠᱚ ᱦᱤᱡᱩᱜ ᱠᱟᱱᱟ᱾ ᱢᱟ, ᱢᱟ, ᱞᱚᱜᱚᱱ, ᱞᱚᱜᱚᱱ ᱜᱤᱰᱤᱭᱟᱭ ᱵᱤᱱ ᱢᱟᱥᱮ᱾ ᱪᱚᱞᱚ, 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 ᱪᱚᱞᱚ ᱵᱚᱱ, ᱪᱚᱞᱚ ᱵᱚᱱ, ᱪᱚᱞᱚ ᱵᱚᱱ, ᱪᱚᱞᱚ ᱵᱚᱱ᱾ ᱦᱟᱹᱴ, ᱱᱚᱣᱟ ᱠᱚᱛᱮ ᱠᱚ ᱛᱚᱯᱟ ᱟᱠᱟᱫ ᱞᱤᱧᱟ ᱵᱟᱝ? ᱭᱟ ᱠᱚ ᱪᱟᱞᱟᱣᱮᱱᱟ ᱥᱮ ᱵᱟᱝᱟ? ᱤᱧ ᱦᱚᱸ ᱟᱠᱚ ᱯᱟᱹᱪᱷᱞᱟᱹ ᱛᱮᱜᱤᱧ ᱪᱟᱞᱟᱣᱮᱱ ᱜᱮᱭᱟ᱾ ᱦᱟᱹᱴ᱾ ᱟᱪᱪᱷᱟ, ᱫᱩ ᱛᱚᱵᱮ ᱥᱮᱱᱚᱜ ᱵᱤᱱ, ᱦᱮᱸ? ᱟᱨ ᱚᱱᱮ ᱚᱱᱠᱟ ᱠᱟᱛᱷᱟ ᱩᱭᱦᱟᱹᱨ ᱠᱟᱜ ᱵᱤᱱ, ᱟᱞᱚ ᱵᱤᱱ ᱦᱤᱲᱤᱧᱟ᱾ ᱦᱮᱸ᱾ ᱟᱨ ᱵᱟᱝᱠᱷᱟᱱ ᱫᱚ ᱯᱩᱞᱤᱥᱤᱧ ᱦᱚᱦᱚ ᱟᱠᱚᱣᱟ ᱦᱟᱸᱜ᱾ ᱵᱟᱝᱟ, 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 ᱵᱟᱹᱞᱤᱧ ᱦᱤᱲᱤᱧᱟ, ᱩᱭᱦᱟᱹᱨ ᱠᱟᱛᱮ᱾ ᱜᱟᱯᱟ ᱠᱷᱚᱡ ᱫᱩᱞᱟᱹᱲ ᱮᱛᱚᱦᱚᱵᱚᱜᱼᱟ᱾ ᱦᱚᱸ, ᱦᱚᱸ᱾ ᱦᱚᱸ, ᱢᱟ᱾ ᱦᱚᱸ᱾ ᱫᱮᱞᱟ ᱢᱟ ᱛᱚᱵᱮ ᱵᱮᱨᱮᱫ ᱵᱤᱱ᱾ ᱟᱞᱚ ᱵᱤᱱ ᱦᱤᱲᱤᱧᱟ, ᱦᱳᱭ᱾ ᱵᱟᱝᱟ, ᱵᱟᱝᱟ, ᱵᱟᱹᱞᱤᱧ ᱦᱤᱲᱤᱧᱟ᱾ ᱦᱤᱡᱩᱜ ᱟᱹᱵᱤᱱ ᱛᱚ ᱱᱚᱝᱠᱟ ᱛᱮᱜᱮ? ᱦᱚᱸ, ᱦᱚᱸ, ᱦᱤᱡᱩᱜ ᱟᱹᱞᱤᱧ᱾ ᱴᱷᱤᱠ ᱜᱮᱭᱟ, ᱴᱷᱤᱠ ᱜᱮᱭᱟ᱾ ᱢᱟ ᱛᱚᱵᱮ, ᱦᱮᱸ? ᱫᱩ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ No, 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 no. ᱵᱟᱭ ᱵᱟᱭ᱾ ᱭᱟ, ᱟᱢ ᱢᱟᱢ ᱜᱚᱡ ᱞᱮᱱ᱾ ᱭᱟ, ᱵᱮᱨᱮᱫ ᱢᱮᱭᱟ᱾ ᱦᱮᱸ᱾ ᱭᱟ, ᱜᱚᱡ ᱞᱮᱱᱟᱹᱧ, ᱤᱧ ᱫᱩᱧ ᱵᱟᱧᱪᱟᱣ ᱮᱱᱟ ᱟᱫᱚ᱾ ᱚ, ᱟᱞᱟᱝᱟᱜ ᱯᱞᱟᱱ ᱜᱮ ᱛᱚ ᱵᱟ? Yes, yes. ᱭᱟᱢ ᱵᱚᱛᱚᱨ ᱦᱚᱪᱚ ᱠᱤᱫᱤᱧᱟ᱾ ᱤᱧ ᱞᱟᱹᱭᱟᱹᱧ, ᱭᱟ, ᱱᱤᱛ ᱜᱤᱧ ᱛᱚᱯᱟ ᱦᱚᱴᱚ ᱠᱮᱫᱮᱭᱟ, ᱱᱤᱛ ᱜᱮ ᱟᱨᱦᱚᱸ ᱪᱤᱠᱟᱹᱛᱮ ᱵᱟᱧᱪᱟᱣ ᱮᱱᱟ? ᱭᱟ, ᱚᱱᱟ ᱢᱟᱞᱟᱝ ᱯᱞᱟᱱ ᱞᱮᱫ ᱵᱟᱭ᱾ ᱭᱟ, ᱚᱱᱟ ᱫᱚ ᱯᱞᱟᱱ ᱛᱟᱦᱮᱸ ᱠᱟᱱᱟ᱾ ᱭᱟ, ᱯᱚᱴᱟᱭ ᱱᱟᱹᱠᱤᱱ ᱭᱟ᱾ ᱪᱟᱞᱟᱣ ᱱᱟᱹᱠᱤᱱ? ᱦᱳᱭ᱾ ᱪᱟᱞᱟᱣ ᱱᱟᱹᱠᱤᱱ? ᱯᱚᱴᱟᱭ ᱱᱟᱹᱠᱤᱱ᱾ ᱭᱟ, ᱤᱧ ᱢᱟ ᱥᱮᱱ ᱥᱮᱱ ᱜᱟᱯᱟ ᱠᱷᱚᱡ ᱦᱟᱸᱜ ᱞᱤᱧ ᱫᱩᱞᱟᱹᱲᱟᱭ, ᱞᱟᱹᱭ ᱠᱮᱜᱼᱟᱭ ᱯᱟᱨᱮ᱾ ᱦᱮᱸ᱾ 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 ᱟᱪᱪᱷᱟ, ᱪᱚᱞᱚ ᱞᱟᱝ ᱪᱟᱞᱟᱣ ᱞᱮᱱ ᱜᱮ, ᱵᱟᱠᱷᱟᱱ ᱪᱮᱫ ᱠᱚᱪᱚᱝ ᱠᱟᱹᱢᱤ ᱠᱚ ᱦᱩᱭᱩᱜᱼᱟ ᱱᱟᱦᱟᱜ ᱚᱲᱟᱜ ᱨᱮ᱾ ᱪᱚᱞᱚ, ᱪᱚᱞᱚ, ᱪᱚᱞᱚ᱾ ᱥᱟᱞᱟ, ᱱᱩᱭ ᱠᱩᱲᱤ ᱫᱚ ᱛᱮᱦᱮᱧ ᱫᱚᱭ ᱦᱤᱡᱩᱜᱼᱟᱭ ᱥᱮ ᱵᱟᱝ? ᱭᱟ, ᱛᱟᱺᱜᱤ ᱛᱟᱺᱜᱤ ᱛᱤᱧ ᱛᱟᱺᱜᱤ ᱵᱷᱟᱜᱟᱣ ᱪᱟᱵᱟᱭᱮᱱᱟ᱾ ᱭᱟ, ᱱᱤᱭᱟᱹ ᱚᱠᱛᱚ ᱨᱮᱜᱮ ᱦᱚᱞᱟ ᱢᱟᱭ ᱦᱮᱡ ᱞᱮᱱᱟᱭ, ᱢᱮᱱᱠᱷᱟᱱ ᱱᱤᱛᱚᱜ ᱫᱷᱟᱹᱵᱤᱡ ᱛᱮᱦᱮᱧ ᱫᱮᱠᱷᱟ ᱵᱟᱹᱱᱩᱜᱼᱟ᱾ ᱭᱟ, ᱯᱩᱞᱤᱥ ᱛᱮᱱᱟᱜ ᱤᱧ ᱯᱷᱳᱱ ᱟᱠᱚᱣᱟ ᱵᱟᱠᱷᱟᱡ᱾ ᱭᱟ, ᱯᱩᱞᱤᱥ ᱦᱚᱸ ᱪᱤᱠᱟᱹᱛᱤᱧ ᱯᱷᱳᱱ ᱟᱠᱚᱣᱟ? ᱭᱟ, ᱩᱱᱤ ᱢᱟ ᱠᱷᱟᱹᱞᱤ ᱠᱷᱟᱹᱞᱤ ᱜᱚᱡ ᱞᱮᱱᱟᱭ᱾ ᱭᱟ, ᱪᱮᱫ ᱦᱚᱸ ᱩᱯᱟᱹᱭ ᱜᱮ ᱵᱟᱹᱱᱩᱜᱼᱟ᱾ ᱦᱟᱯᱮ ᱟᱨ ᱠᱟᱹᱡ ᱤᱧ ᱛᱟᱺᱜᱤ ᱞᱮᱜᱮ᱾ ᱛᱤᱱ ᱨᱮᱢ ᱦᱮᱡ ᱟᱠᱟᱱᱟ? ᱟᱢ ᱫᱚ ᱱᱤᱛ ᱮᱱᱟᱢ ᱦᱤᱡᱩᱜ ᱠᱟᱱᱟ ᱵᱟ? ᱤᱧ ᱫᱚ ᱛᱟᱺᱜᱤ ᱛᱟᱺᱜᱤ ᱛᱤᱧ ᱛᱟᱺᱜᱤ ᱟᱹᱲᱤᱥ ᱪᱟᱵᱟᱭᱮᱱᱟ, ᱟᱢ ᱫᱚ ᱱᱤᱛ ᱮᱱᱟᱢ ᱦᱤᱡᱩᱜ ᱠᱟᱱᱟ᱾ ᱚ, ᱦᱳᱭ, ᱚᱲᱟᱜ ᱨᱮ ᱠᱟᱹᱢᱤ ᱠᱚ ᱛᱟᱦᱮᱸ ᱠᱟᱱᱟ ᱛᱚ, ᱟᱫᱚ ᱠᱟᱹᱢᱤ ᱠᱚ ᱪᱟᱵᱟ ᱵᱟᱲᱟ ᱠᱟᱛᱮᱧ ᱦᱤᱡᱩᱜ ᱠᱟᱱᱟ᱾ ᱟᱞᱟᱝ ᱞᱟᱝ ᱨᱚᱯᱚᱲ ᱞᱮᱱᱟ, ᱦᱚᱞᱟ ᱛᱤᱱ ᱚᱠᱛᱚ ᱨᱮᱢ ᱦᱮᱡ ᱞᱮᱱᱟ, ᱚᱱᱟ ᱚᱠᱛᱚ ᱨᱮ ᱡᱩᱫᱤᱢ ᱥᱮᱴᱮᱨ ᱠᱚᱜᱼᱟ, ᱱᱮᱛᱮ ᱟᱫᱷᱟ ᱞᱟᱝ ᱫᱩᱞᱟᱹᱲ ᱠᱮᱭᱟ᱾ ᱱᱩᱲᱤᱭᱟᱹ ᱠᱚᱞᱟᱝ ᱯᱚᱥᱟᱜ ᱫᱚ, ᱛᱮᱦᱮᱧ ᱯᱚᱨᱟ ᱫᱩᱞᱟᱹᱲ ᱞᱟᱝ ᱮᱛᱚᱦᱚᱵᱟ᱾ ᱵᱟᱠ, ᱱᱩᱲᱤᱭᱟᱹ ᱯᱚᱥᱟᱜ ᱞᱟᱹᱜᱤᱫ᱾ ᱤᱧ ᱫᱚ ᱪᱚᱞᱚ, ᱟᱯᱮ ᱚᱲᱟᱜ ᱢᱟᱲᱟᱝ ᱤᱫᱤᱧ ᱢᱮ᱾ ᱦᱮᱸ? ᱚᱲᱟᱜ ᱠᱚ ᱢᱮᱱᱟᱜ ᱛᱟᱢᱟ ᱥᱮ ᱵᱟᱝ ᱮᱱᱛᱮ? ᱟᱫᱚ ᱤᱧ ᱫᱚ ᱰᱟᱹᱦᱤ ᱨᱤᱧ ᱛᱟᱦᱮᱱ ᱠᱟᱱᱟ ᱥᱮ ᱪᱮᱫ? ᱦᱮᱸ ᱪᱚᱝ, ᱛᱚ ᱰᱟᱹᱦᱤ ᱠᱚᱨᱮ ᱜᱮᱢ ᱛᱟᱦᱮᱱ ᱠᱟᱱᱟ ᱥᱮ ᱪᱮᱫ? ᱦᱤᱥ, ᱵᱟᱢ ᱯᱟᱹᱛᱭᱟᱹᱜ ᱠᱟᱱ ᱫᱚ, ᱪᱮᱫ ᱤᱧ ᱢᱮᱛᱟᱢᱟ? ᱵᱟᱝᱟ, ᱵᱟᱝ, ᱟᱢ ᱞᱚᱜᱚᱱ ᱞᱚᱜᱚᱱ ᱪᱚᱞᱚ᱾ ᱚᱲᱟᱜ ᱠᱚᱫᱚ ᱢᱮᱱᱟᱜ ᱜᱮᱛᱤᱧᱟ, ᱱᱚᱛᱮ ᱨᱮᱜᱮ ᱞᱟᱝ ᱮᱛᱚᱦᱚᱵ ᱞᱮᱜᱮ ᱫᱩᱞᱟᱹᱲ ᱠᱟᱹᱴᱤᱡ᱾ ᱵᱟᱝᱟ, ᱤᱧ ᱫᱚ ᱢᱟᱲᱟᱝ ᱚᱲᱟᱜ ᱫᱮᱠᱷᱟᱣ᱾ ᱚᱲᱟᱜ ᱮᱢ ᱧᱮᱞ ᱜᱮᱭᱟ? ᱦᱮᱸ᱾ ᱵᱟᱢ ᱵᱩᱡᱷᱟᱹᱜ ᱜᱮᱭᱟ? ᱵᱟᱝᱟ᱾ ᱠᱤ ᱢᱩᱥᱠᱤᱞ ᱵᱮᱯᱟᱨ᱾ ᱚᱲᱟᱜ ᱮᱢ ᱧᱮᱞ ᱜᱮᱭᱟ ᱛᱚᱵᱮ? ᱦᱳᱭ, ᱧᱮᱞ ᱜᱮᱭᱟ᱾ ᱪᱚᱞᱚ ᱛᱚᱵᱮ ᱚᱲᱟᱜ ᱥᱮᱱ ᱜᱮ᱾ ᱦᱳᱭ, ᱪᱚᱞᱚ᱾ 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 ᱪᱚᱞᱚ ᱞᱟᱝ ᱛᱚᱵᱮ᱾ ᱫᱩᱞᱟᱹᱲ ᱨᱮᱞᱟᱝ ᱫᱩᱞᱟᱹᱲ ᱜᱚᱫᱟ᱾ ᱦᱚᱸ᱾ ᱛᱤ ᱫᱚᱢ ᱥᱟᱵ ᱜᱚᱫᱮᱫ ᱛᱤᱧᱟ᱾ ᱪᱤᱞᱤ ᱮᱨᱟ ᱛᱟᱢ ᱞᱮᱠᱟᱢ ᱵᱩᱡᱷᱟᱹᱣ ᱠᱤᱫᱤᱧᱟ ᱥᱮ ᱪᱮᱫ? ᱟᱫᱚ ᱛᱤ ᱦᱚᱸ ᱵᱟᱢ ᱥᱟᱵ ᱦᱚᱪᱚᱧᱟ? ᱵᱟᱝᱟ᱾ ᱟᱹᱰᱤ ᱢᱩᱥᱠᱤᱞ ᱠᱟᱛᱷᱟ᱾ ᱛᱤ ᱦᱚᱸ ᱡᱩᱫᱤ ᱵᱟᱢ ᱥᱟᱵ ᱦᱚᱪᱚᱧᱟ ᱥᱮ, ᱫᱩᱞᱟᱹᱲ ᱱᱚᱝᱠᱟ ᱛᱮᱫᱚ ᱵᱟᱝ ᱦᱩᱭᱩᱜᱼᱟ᱾ ᱟᱫᱚ ᱛᱤ ᱥᱟᱵ ᱞᱮᱱᱟ ᱜᱮ ᱫᱩᱞᱟᱹᱲ ᱦᱩᱭᱩᱜᱼᱟ? ᱮᱸᱰᱮᱱᱟᱜ ᱜᱮ ᱫᱩᱞᱟᱹᱲ ᱞᱟᱝ ᱮᱛᱚᱦᱚᱵᱟ, ᱱᱟᱥᱮᱱᱟᱜ ᱢᱟ ᱛᱤᱢ ᱥᱟᱵ ᱦᱚᱪᱚᱧᱟ᱾ ᱦᱮᱸ, ᱪᱮᱫ ᱚᱱᱠᱟ ᱫᱚ ᱵᱟᱝ ᱜᱟᱱᱚᱜᱼᱟ, ᱫᱩᱞᱟᱹᱲ ᱠᱚ ᱵᱟᱝ ᱜᱟᱱᱚᱜᱼᱟ, ᱵᱮᱥ, ᱵᱟᱝ ᱜᱟᱱᱚᱜᱼᱟ᱾ ᱦᱚᱸ, ᱛᱚᱵᱮ, ᱛᱚᱵᱮ, ᱪᱚᱞᱚ ᱞᱟᱝ᱾ ᱪᱟᱞᱟᱜ ᱟᱞᱟᱝ ᱛᱚ, ᱛᱤᱢ ᱥᱟᱵ ᱦᱚᱪᱚᱧᱟ᱾ ᱦᱮᱸ, ᱦᱮᱸ, ᱦᱮᱸ᱾ ᱦᱳᱭ, ᱛᱚᱵᱮ ᱪᱚᱞᱚ᱾ ᱟᱪᱪᱷᱟ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ? ᱦᱮᱸ᱾ ᱤᱧᱟᱹᱜ ᱧᱩᱛᱩᱢ ᱫᱚ ᱟᱹᱰᱤ ᱡᱚᱵᱚᱨᱫᱚᱥ ᱧᱩᱛᱩᱢ ᱠᱟᱱᱟ᱾ ᱡᱚᱵᱚᱨᱫᱚᱥ? ᱦᱚᱸ, ᱯᱩᱨᱟᱹ ᱡᱚᱵᱚᱨᱫᱚᱥ᱾ ᱤᱧ ᱫᱚ ᱟᱹᱛᱩ ᱨᱮᱫᱚ ᱨᱮᱱᱴᱟ ᱢᱮᱱᱛᱮ ᱠᱚ ᱦᱚᱦᱚᱣᱟᱹᱧᱟ᱾ ᱚ, ᱨᱮᱱᱴᱟ? ᱦᱳᱭ, ᱦᱳᱭ, ᱨᱮᱱᱴᱟ᱾ ᱟᱪᱪᱷᱟ, ᱟᱢᱟᱜ ᱧᱩᱛᱩᱢ ᱫᱚ ᱪᱮᱫ? ᱵᱟᱢ ᱞᱟᱹᱭ ᱠᱟᱣᱫᱤᱧᱟ᱾ ᱤᱧᱟᱹᱜ ᱧᱩᱛᱩᱢ? ᱦᱳᱭ᱾ ᱤᱧᱟᱹᱜ ᱧᱩᱛᱩᱢ ᱠᱟᱱᱟ ᱨᱤᱱᱴᱤ᱾ ᱤᱥ! ᱨᱤᱱᱴᱤ ᱛᱟᱢ ᱧᱩᱛᱩᱢ? ᱦᱚᱸ᱾ ᱤᱧᱟᱹᱜ ᱨᱮᱱᱴᱟ, ᱟᱢᱟᱜ ᱨᱤᱱᱴᱤ᱾ ᱦᱮᱸ᱾ ᱟᱹᱰᱤ ᱠᱚᱲᱟ ᱡᱚᱭᱮᱱᱴ ᱧᱩᱛᱩᱢ ᱠᱟᱱ ᱛᱟᱞᱟᱝᱟ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱨᱤᱱᱴᱤ ᱫᱚ ᱚᱠᱚᱭ ᱧᱩᱛᱩᱢ ᱞᱮᱫ ᱢᱮᱭᱟ? ᱨᱤᱱᱴᱤ? ᱦᱳᱭ᱾ ᱚᱱᱟ ᱫᱚ ᱤᱧ ᱟᱭᱳ ᱧᱩᱛᱩᱢ ᱞᱮᱫᱤᱧᱟ᱾ ᱩᱭᱦᱟᱹᱨ ᱵᱷᱟᱵᱽᱱᱟ ᱠᱟᱛᱮᱫ ᱜᱮ ᱟᱢ ᱟᱭᱳ ᱧᱩᱛᱩᱢ ᱠᱟᱜ ᱢᱮᱭᱟ᱾ ᱟᱪᱪᱷᱟ, ᱞᱟᱹᱭ ᱢᱮᱥᱮ᱾ ᱦᱚᱸ᱾ ᱩᱱᱤ ᱦᱚᱲ ᱫᱚ ᱢᱮᱱᱟᱜ ᱠᱟᱫᱮ ᱜᱮᱭᱟ ᱥᱮ ᱚᱠᱚᱭ ᱠᱚᱠᱚ ᱤᱫᱤ ᱠᱮᱫᱮᱭᱟ? ᱚᱠᱚᱭ ᱦᱚᱲ? ᱦᱟᱱᱮ ᱦᱟᱸᱰᱮ ᱵᱚᱱ ᱛᱟᱹᱠᱤᱡ ᱞᱮᱱ᱾ ᱚᱦᱚ, ᱦᱚᱞᱟ, ᱦᱚᱞᱟ᱾ ᱦᱳᱭ, ᱦᱳᱭ, ᱦᱳᱭ᱾ ᱩᱱᱤ ᱠᱟᱛᱷᱟ ᱪᱮᱫ ᱮᱢ ᱞᱟᱹᱭᱮᱜᱼᱟ? ᱩᱱᱤ ᱫᱚ ᱛᱩᱭᱩ ᱠᱚᱠᱚ ᱡᱚᱢ ᱠᱮᱫᱮᱭᱟ, ᱱᱤᱛ ᱫᱷᱟᱹᱵᱤᱡ ᱫᱚ ᱵᱟᱹᱱᱩᱜ ᱮᱭᱟ᱾ ᱛᱩᱭᱩ ᱠᱚ ᱡᱚᱢ ᱠᱮᱫᱮᱭᱟ? ᱛᱩᱭᱩ ᱫᱚ ᱵᱟᱠᱚ ᱡᱚᱢ ᱠᱟᱫᱟ ᱪᱮᱫᱟᱜ? ᱪᱚᱞᱚ ᱢᱤᱫ ᱫᱮᱠᱷᱟ ᱞᱟᱝ ᱧᱮᱞ ᱟᱹᱜᱩᱭᱟ᱾ ᱩᱱᱤ ᱧᱮᱞ ᱥᱟᱱᱟᱭᱮ ᱠᱟᱱᱟ᱾ ᱩᱱᱤ ᱜᱚᱡ ᱮᱱᱟᱭ, ᱪᱟᱵᱟᱭᱮᱱᱟᱭ ᱩᱱᱤ ᱫᱚ᱾ ᱩᱱᱤ ᱫᱚ ᱪᱮᱫᱟᱜ ᱧᱮᱞ ᱥᱟᱱᱟᱭᱮᱫ ᱢᱮᱭᱟ? ᱩᱱᱤ ᱠᱚᱫᱚ ᱵᱟᱞᱟᱝ ᱧᱮᱞᱮᱭᱟ, ᱪᱮᱫ ᱦᱚᱸ ᱵᱟᱹᱱᱩᱜ ᱛᱟᱭᱟ᱾ ᱪᱮᱫ ᱦᱚᱸ ᱵᱟᱹᱱᱩᱜ ᱟᱱᱟ? ᱩᱦᱩᱸ᱾ ᱴᱷᱚᱲᱮᱝ ᱢᱟ ᱛᱟᱦᱮᱸ ᱠᱚᱜ ᱛᱟᱭᱟ ᱥᱮ? ᱦᱩᱭᱥ! ᱴᱷᱚᱲᱮᱝ ᱛᱟᱦᱮᱸ ᱠᱚᱜᱼᱟ᱾ ᱴᱷᱚᱲᱮᱝ ᱠᱚᱠᱚ ᱡᱚᱢ ᱪᱟᱵᱟ ᱠᱮᱜᱼᱟ᱾ ᱱᱮᱛᱟᱨ ᱡᱮ ᱟᱠᱟᱞᱤᱭᱟᱹ ᱩᱱᱠᱩ ᱛᱩᱭᱩ ᱠᱚ ᱢᱮᱱᱟᱜ ᱠᱚᱣᱟ, ᱴᱷᱚᱲᱮᱝ ᱠᱚᱠᱚ ᱜᱚᱜ ᱤᱫᱤᱭᱮᱜᱼᱟ, ᱵᱩᱡᱷᱟᱹᱣ ᱠᱮᱜᱼᱟ? ᱴᱷᱚᱲᱮᱝ ᱠᱚᱠᱚ ᱜᱚᱜ ᱤᱫᱤᱭᱮᱜᱼᱟ? ᱦᱮᱸ᱾ ᱪᱮᱫ ᱦᱚᱸ ᱵᱟᱹᱱᱩᱜᱼᱟ, ᱪᱚᱞᱚ ᱞᱟᱝ ᱚᱲᱟᱜ ᱥᱮᱫ ᱜᱮ ᱪᱚᱞᱚ᱾ ᱚᱲᱟᱜ ᱮᱢ ᱧᱮᱞᱟ ᱯᱟᱨᱟ? ᱦᱳᱭ, ᱦᱳᱭ᱾ ᱦᱚᱸ, ᱟᱨ ᱢᱤᱫᱴᱟᱝ ᱠᱟᱛᱷᱟ᱾ ᱪᱮᱫ ᱠᱟᱛᱷᱟ? ᱢᱟᱱᱮ ᱪᱮᱫ ᱢᱟᱥᱮ ᱞᱟᱹᱭᱟ? ᱦᱮᱸ᱾ ᱦᱚᱞᱟ ᱧᱤᱫᱟᱹ ᱠᱩᱠᱢᱩ ᱛᱤᱧ ᱧᱟᱢ ᱞᱮᱫᱮᱭᱟ᱾ ᱚᱠᱚᱭ ᱩᱱᱤ ᱵᱷᱩᱛ? ᱦᱚᱸ, ᱩᱱᱤ ᱵᱷᱩᱛ᱾ ᱩᱱᱤ ᱜᱚᱡ ᱦᱚᱲ? ᱦᱳᱭ᱾ ᱛᱚᱵᱮ ᱪᱤᱠᱟᱹ ᱠᱮᱫ ᱢᱮᱭᱟ? ᱡᱟᱦᱟᱸᱭ ᱵᱚᱛᱚᱨ ᱦᱚᱪᱚ ᱠᱟᱫᱤᱧᱟ ᱥᱮ᱾ ᱮ ᱵᱟᱵᱟ᱾ ᱫᱚᱢᱮᱧ ᱵᱚᱛᱚᱨ ᱟᱠᱟᱱᱟ᱾ ᱮ ᱦᱮ, ᱢᱟᱱᱮ ᱜᱤᱛᱤᱡ ᱚᱲᱟᱜ ᱨᱮ ᱵᱚᱞᱚ ᱞᱮᱱᱟᱭ? ᱦᱮᱸ᱾ ᱟᱫᱚᱭ ᱦᱚᱨᱦᱚ ᱞᱮᱫ ᱢᱮᱭᱟ? ᱦᱚᱨᱦᱚ ᱞᱮᱫᱤᱧᱟᱭ᱾ ᱮ ᱦᱮ᱾ ᱟᱨ ᱠᱷᱟᱹᱞᱤ ᱚᱱᱟ ᱯᱟᱨᱠᱚᱢ ᱫᱷᱟᱨᱮ ᱫᱷᱟᱨᱮ ᱛᱮᱢᱟ ᱠᱷᱟᱹᱞᱤ ᱫᱟᱹᱲ ᱵᱟᱲᱟᱜ ᱠᱟᱱ ᱛᱟᱦᱮᱸᱫ᱾ ᱯᱟᱨᱠᱚᱢ ᱠᱚ ᱦᱤᱞᱟᱹᱭᱮᱫ ᱛᱟᱦᱮᱸᱫ? ᱦᱮᱸ᱾ ᱤᱥᱤ᱾ ᱛᱩᱞ ᱦᱚᱸᱭ ᱛᱩᱞ ᱞᱮᱭᱟ᱾ ᱵᱟᱭ ᱪᱤᱠᱟᱹ ᱠᱟᱜ ᱢᱮᱭᱟ? ᱦᱮᱸ ᱪᱚ, ᱚᱱᱟ ᱫᱚ ᱦᱟᱸᱜ ᱵᱟᱹᱧ ᱵᱩᱡᱷᱟᱹᱣ ᱧᱟᱢ ᱞᱮᱫᱟ᱾ ᱳᱦᱳ᱾ ᱥᱟᱹᱨᱤᱜᱮ ᱩᱱᱤ ᱜᱚᱡ ᱦᱚᱲ ᱟᱹᱰᱤ ᱵᱚᱫᱢᱟᱥᱮ ᱠᱟᱹᱢᱤᱭᱮᱫᱟᱭ ᱛᱚᱵᱮ ᱵᱟ? ᱦᱮᱸ? ᱟᱞᱚᱢ ᱵᱚᱛᱚᱨᱚᱜᱼᱟ᱾ ᱟᱞᱚᱢ ᱵᱚᱛᱚᱨᱚᱜᱼᱟ, ᱩᱱᱤ ᱜᱚᱡ ᱦᱚᱲᱟᱜ ᱠᱟᱛᱷᱟ ᱤᱧᱤᱧ ᱵᱤᱪᱟᱹᱨᱟ᱾ ᱵᱤᱪᱟᱹᱨᱟ? ᱵᱤᱪᱟᱹᱨ ᱢᱟᱱᱮ ᱫᱚ ᱢᱤᱫᱴᱟᱝ ᱚᱡᱷᱟᱧ ᱥᱟᱵ ᱟᱹᱜᱩᱭᱟ, ᱠᱷᱩᱵ ᱢᱟᱨᱟᱝ ᱤᱡ᱾ ᱦᱮᱞᱟ᱾ ᱛᱟᱯᱚᱨᱮ ᱩᱱᱤ ᱱᱚᱝᱠᱟ, ᱩᱱᱤᱭᱟᱜ ᱱᱚᱝᱠᱟ ᱯᱟᱣᱟᱨ ᱦᱮᱱᱟᱜ ᱛᱟᱭᱟ, ᱯᱩᱨᱟᱹ ᱢᱟᱱᱛᱟᱨ ᱛᱮ ᱩᱱᱠᱩ ᱜᱚᱡ ᱦᱚᱲ, ᱩᱱᱠᱩ ᱡᱟᱦᱟᱸ ᱛᱤᱱᱟᱹᱜ ᱠᱚ ᱵᱟᱠᱚ ᱵᱷᱩᱛᱩᱜᱼᱟ, ᱵᱷᱩᱛ ᱠᱚ ᱯᱩᱨᱟᱹᱯᱩᱨᱤ ᱫᱟᱞ ᱵᱚᱛᱚᱨ ᱪᱟᱵᱟ ᱦᱚᱪᱚ ᱠᱚᱣᱟ᱾ ᱵᱚᱛᱚᱨ ᱪᱟᱵᱟ ᱦᱚᱪᱚ ᱟᱹᱰᱤ ᱯᱟᱣᱟᱨ ᱛᱟᱭ, ᱚᱱᱟ ᱢᱟᱱᱛᱟᱨ ᱛᱮᱜᱮ ᱯᱩᱨᱟᱹ ᱩᱱᱠᱩ ᱵᱷᱩᱛ ᱠᱚᱠᱚ ᱵᱚᱛᱚᱨ ᱩᱛᱟᱹᱨᱚᱜᱼᱟ᱾ ᱟᱞᱚᱢ ᱵᱮᱥᱛᱚᱜᱼᱟ, ᱚᱱᱟ ᱵᱟᱠᱷᱨᱟ ᱟᱞᱚᱢ ᱵᱚᱛᱚᱨᱚᱜᱼᱟ, ᱵᱩᱡᱷᱟᱹᱣ ᱠᱮᱜᱼᱟᱢ? ᱟᱨᱦᱚᱸ ᱛᱤᱱᱟᱹᱜ ᱥᱟᱺᱜᱤᱧ ᱞᱤᱧ ᱪᱟᱞᱟᱜᱼᱟ? ᱥᱮᱴᱮᱨ ᱦᱮᱡ ᱮᱱᱟ, ᱱᱚᱜᱼᱚᱭ ᱥᱮᱴᱮᱨ ᱦᱮᱡ ᱮᱱᱟ, ᱪᱮᱫ ᱮᱢ ᱵᱚᱞᱚ ᱤᱭᱟᱹᱜ ᱠᱟᱱᱟ? ᱦᱟᱱᱮ ᱦᱟᱸᱰᱮ, ᱚᱱᱮ ᱚᱲᱟᱜ ᱧᱮᱞᱚᱜ ᱠᱟᱱ ᱫᱚ, ᱚᱱᱮ ᱥᱮᱴᱮᱨ ᱦᱮᱡ ᱮᱱᱟ᱾ ᱚᱱᱟ ᱯᱟᱨᱠᱚᱢ ᱨᱮᱜᱮ ᱫᱩᱲᱩᱵ ᱛᱟᱞᱟᱝ ᱢᱮ᱾ ᱟᱨ ᱢᱟ ᱠᱷᱚᱵᱚᱨ ᱠᱚ ᱞᱟᱹᱭ ᱢᱮ᱾ ᱱᱚᱜᱼᱚᱭ ᱱᱚᱣᱟ ᱜᱮ ᱚᱲᱟᱜ ᱛᱟᱞᱮ ᱫᱚ, ᱱᱚᱜᱼᱚᱭ ᱱᱚᱣᱟ ᱜᱮ, ᱵᱩᱡᱷᱟᱹᱣ᱾ ᱚ, ᱱᱚᱣᱟ ᱜᱮ ᱛᱟᱯᱮ ᱚᱲᱟᱜ? ᱦᱳᱭ, ᱦᱳᱭ᱾ ᱟᱨ ᱚᱲᱟᱜ ᱦᱚᱲ ᱠᱚ ᱵᱟᱠᱚ ᱧᱮᱞᱮᱫ ᱠᱚᱫᱚ? ᱚᱲᱟᱜ ᱦᱚᱲ ᱠᱚ ᱚᱲᱟᱜ ᱵᱷᱤᱛᱤᱨ ᱠᱚᱨᱮ ᱢᱮᱱᱟᱜ ᱠᱚᱣᱟ᱾ ᱟᱨ ᱠᱟᱹᱢᱤ ᱠᱚᱠᱚ ᱪᱟᱞᱟᱣ ᱟᱠᱟᱱᱟ ᱟᱫᱷᱟ ᱫᱚ᱾ ᱟᱪᱪᱷᱟ, ᱟᱯᱮ ᱚᱲᱟᱜ ᱠᱚᱨᱮ ᱫᱚ ᱚᱠᱚᱭ ᱠᱚ ᱢᱮᱱᱟᱜ ᱠᱚᱣᱟ? ᱚᱲᱟᱜ ᱠᱚᱨᱮ? ᱦᱳᱭ᱾ ᱟᱭᱳ ᱦᱚᱸ ᱢᱮᱱᱟᱜ ᱠᱟᱫᱮᱭᱟ, ᱵᱟᱵᱟ ᱦᱚᱸ ᱢᱮᱱᱟᱜ ᱠᱟᱫᱮᱭᱟ, ᱤᱧ ᱫᱟᱫᱟ ᱦᱚᱸ ᱢᱮᱱᱟᱜ ᱠᱟᱫᱮᱭᱟ, ᱵᱚᱠᱚᱧ ᱠᱚᱲᱟ, ᱵᱚᱠᱚᱧ ᱠᱩᱲᱤ ᱢᱮᱱᱟᱜ ᱠᱚᱣᱟ᱾ ᱩᱱᱟᱹᱜ ᱦᱚᱲ? ᱟᱞᱮ ᱚᱲᱟᱜ ᱨᱮᱦᱚᱸ ᱡᱷᱚᱛᱚ ᱜᱮ ᱢᱮᱱᱟᱜ ᱠᱚᱣᱟ᱾ ᱟᱫᱚ ᱱᱤᱛᱚᱜ ᱠᱟᱹᱢᱤ ᱠᱚ ᱥᱮᱱ ᱟᱠᱟᱱᱟ᱾ ᱚ ᱦᱚᱸ᱾ ᱟᱨ ᱱᱚᱜᱼᱚᱭ ᱱᱚᱣᱟ ᱯᱟᱨᱠᱚᱢ ᱫᱚ ᱨᱟᱹᱯᱩᱫ ᱨᱟᱹᱯᱩᱫ ᱯᱟᱨᱠᱚᱢ ᱛᱟᱞᱮ, ᱵᱩᱡᱷᱟᱹᱣ᱾ ᱨᱮᱸᱜᱮᱡ ᱧᱚᱜ ᱜᱮᱭᱟᱞᱮ ᱥᱮ᱾ ᱦᱳᱭ, ᱚᱱᱟ ᱠᱷᱟᱹᱛᱤᱨ᱾ ᱟᱨ ᱪᱮᱫ ᱤᱧ ᱞᱟᱹᱭᱟ? ᱟᱨ ᱱᱚᱜᱼᱚᱭ ᱮᱢ ᱧᱮᱞᱮᱫ ᱜᱮ, ᱱᱮᱜᱼᱮ ᱱᱤᱱ ᱢᱟᱨᱟᱝ ᱛᱟᱞᱮ ᱮᱴᱮᱫ ᱠᱷᱟᱱ ᱱᱤᱱ ᱢᱟᱨᱟᱝ ᱵᱟᱲᱜᱮ ᱛᱟᱞᱮ, ᱵᱩᱡᱷᱟᱹᱣ᱾ ᱟᱫᱚ ᱚᱲᱟᱜ ᱠᱚᱢ ᱧᱮᱞ ᱠᱮᱜᱼᱟ? ᱦᱚᱸ, ᱚᱲᱟᱜ ᱠᱚᱧ ᱧᱮᱞ ᱠᱮᱜᱼᱟ᱾ ᱟᱨ ᱱᱤᱛ ᱯᱟᱹᱛᱭᱟᱹᱣ ᱦᱮᱡ ᱟᱢ ᱠᱟᱱᱟ ᱥᱮ ᱵᱟᱝ? ᱦᱚᱸ, ᱱᱤᱛᱚᱜ ᱫᱚᱧ ᱯᱟᱹᱛᱭᱟᱹᱜ ᱠᱟᱱᱟ᱾ ᱤᱧ ᱯᱟᱨᱟ ᱢᱟᱲᱟᱝ ᱠᱷᱚᱱᱤᱧ ᱞᱟᱹᱭᱟᱢ ᱠᱟᱱᱟ, ᱤᱧ ᱞᱮᱠᱟᱱ ᱠᱚᱲᱟ ᱱᱚᱣᱟ ᱫᱩᱱᱤᱭᱟᱹ ᱨᱮ ᱵᱟᱢ ᱧᱟᱢ ᱠᱚᱣᱟ᱾ ᱥᱟᱹᱨᱤ? ᱤᱧ ᱫᱚ ᱥᱟᱹᱨᱤ ᱜᱤᱧ ᱞᱟᱹᱭᱟ, ᱮᱲᱮ ᱫᱚ ᱛᱤᱥ ᱦᱚᱸ ᱵᱟᱹᱧ ᱞᱟᱹᱭᱟ᱾ ᱯᱟᱹᱛᱭᱟᱹᱣ ᱮᱱᱟᱢ ᱱᱤᱛ? ᱱᱤᱛᱚᱜ ᱫᱚᱧ ᱯᱟᱹᱛᱭᱟᱹᱣ ᱮᱱᱟ᱾ ᱵᱟᱹᱧ ᱮᱲᱮᱭᱮᱫ ᱢᱮᱭᱟ ᱥᱮ? ᱵᱟᱝ᱾ ᱤᱧ ᱵᱟᱹᱧ ᱮᱲᱮ ᱠᱚᱣᱟ, ᱵᱩᱡᱷᱟᱹᱣ᱾ ᱤᱧ ᱯᱟᱨᱟ ᱱᱚᱜᱼᱚ ᱱᱚᱣᱟ ᱫᱤᱞ ᱠᱷᱚᱱᱤᱧ ᱫᱩᱞᱟᱹᱲᱮᱫ ᱢᱮᱭᱟ᱾ ᱟᱢᱟᱜ ᱯᱟᱹᱛᱭᱟᱹᱣ ᱜᱮ ᱵᱟᱢ ᱯᱟᱹᱛᱭᱟᱹᱣᱟᱹᱧ ᱠᱟᱱᱟ, ᱪᱤᱠᱟᱹᱛᱤᱧ ᱵᱩᱡᱷᱟᱹᱣ ᱟᱢᱟ ᱢᱟᱥᱮ? ᱟᱨ ᱢᱟ ᱱᱚᱜᱼᱚ ᱱᱚᱝᱠᱟᱢ ᱟᱸᱡᱚᱢ ᱠᱮᱫ᱾ ᱦᱮᱸ, ᱟᱸᱡᱚᱢ ᱠᱮᱫ᱾ ᱟᱫᱚ ᱱᱤᱛ ᱫᱚ ᱚᱠᱟ ᱞᱮᱠᱟ ᱢᱚᱱᱮ ᱪᱮᱫ ᱮ ᱞᱟᱹᱭᱮᱫ ᱛᱟᱢᱟ? ᱪᱮᱫ ᱟᱫᱚᱧ ᱞᱟᱹᱭᱟ? ᱟᱫᱚ ᱦᱩᱸ ᱥᱮ ᱵᱟᱝᱟ? ᱦᱩᱸ᱾ ᱠᱩᱥᱤᱭᱟᱹᱧ ᱠᱟᱱᱟ? ᱦᱚᱸᱧ ᱠᱩᱥᱤᱭᱟᱢ᱾ ᱯᱩᱨᱟᱹ ᱴᱷᱤᱠ ᱜᱮᱭᱟ ᱛᱚ? ᱦᱚᱸ, ᱴᱷᱤᱠ ᱜᱮᱭᱟ᱾ ᱟᱪᱪᱷᱟ, ᱛᱚᱵᱮ ᱞᱟᱝ ᱵᱟᱯᱞᱟ ᱩᱛᱟᱹᱨ᱾ ᱛᱤᱥ ᱠᱚ ᱥᱮᱫ? ᱜᱟᱯᱟ ᱢᱮᱭᱟᱝ ᱠᱚ ᱥᱮᱫ? ᱟᱢ ᱛᱤᱥ ᱜᱮᱢ ᱢᱮᱱᱟ ᱤᱧ᱾ ᱤᱱ ᱦᱤᱞᱳᱜ ᱜᱮᱛᱚ? ᱦᱟᱯᱮ᱾ ᱥᱟᱹᱨᱤᱢ ᱞᱟᱹᱭᱮᱜᱼᱟ? ᱥᱟᱹᱨᱤᱧ ᱞᱟᱹᱭᱮᱜᱼᱟ᱾ ᱵᱟᱢ ᱮᱲᱮᱧ ᱠᱟᱱᱟ ᱛᱚ? ᱵᱟᱝᱟ, ᱢᱚᱴᱷᱮ ᱵᱟᱹᱧ ᱮᱲᱮᱧᱟ᱾ ᱟᱪᱪᱷᱟ, ᱟᱫᱚ ᱠᱟᱛᱷᱟ ᱫᱚ ᱦᱩᱭᱩᱜ ᱠᱟᱱᱟ, ᱞᱚᱜᱚᱱ ᱧᱚᱜ ᱠᱟᱹᱢᱤ ᱞᱟᱝ ᱪᱟᱵᱟᱭᱟ, ᱵᱩᱡᱷᱟᱹᱣ ᱥᱮ? ᱪᱮᱫ ᱠᱟᱹᱢᱤ? ᱱᱚᱣᱟ ᱵᱟᱯᱞᱟ ᱠᱟᱹᱢᱤ᱾ ᱚ ᱦᱚᱸ, ᱦᱚᱸ᱾ ᱞᱚᱜᱚᱱ ᱧᱚᱜ ᱞᱟᱝ ᱪᱟᱵᱟᱭᱟ, ᱪᱮᱫᱟᱜ ᱥᱮ ᱥᱚᱢᱚᱭ ᱠᱚ ᱠᱚᱢ ᱜᱮᱭᱟ, ᱵᱩᱡᱷᱟᱹᱣ? ᱱᱚᱣᱟ ᱫᱚ ᱟᱨᱦᱚᱸ ᱠᱮᱭᱟ᱾ ᱚᱠᱟ ᱱᱚᱣᱟ? ᱦᱳᱭ᱾ ᱱᱚᱣᱟ ᱡᱷᱤᱞᱤᱭᱟᱹᱝ ᱵᱟ? ᱦᱳᱭ᱾ ᱱᱚᱣᱟ ᱫᱚ ᱟᱞᱮᱨᱮᱱ ᱜᱤᱫᱽᱨᱟᱹ ᱠᱚᱠᱚ ᱡᱷᱤᱞᱤᱭᱟᱹᱝ ᱵᱟᱲᱟ᱾ ᱢᱤᱫᱴᱟᱝ ᱠᱷᱩᱥᱤ ᱧᱩᱛᱩᱢᱟᱱ ᱜᱤᱫᱽᱨᱟᱹ ᱦᱮᱱᱟᱭᱟ, ᱟᱹᱰᱤ ᱪᱚᱨᱚᱠ ᱜᱤᱫᱽᱨᱟᱹ ᱛᱟᱞᱮ, ᱤᱧ ᱫᱟᱫᱟᱭ᱾ ᱩᱱᱤ ᱡᱷᱤᱞᱤᱭᱟᱹᱝ ᱵᱟᱲᱟᱭ, ᱩᱱᱤ ᱵᱟᱠᱷᱨᱟ ᱞᱮ ᱵᱮᱱᱟᱣ ᱠᱟᱜᱼᱟ᱾ ᱚ ᱦᱚᱸ᱾ ᱚᱠᱟᱛᱮᱢ ᱥᱮᱱᱚᱜ ᱠᱟᱱᱟ? ᱤᱧ ᱡᱷᱤᱞᱤᱭᱟᱹᱝ ᱪᱟᱞᱟᱜᱼᱟ᱾ ᱡᱷᱤᱞᱤᱭᱟᱹᱝ ᱵᱟ? ᱦᱳᱭ᱾ ᱦᱟᱯᱮ, ᱦᱟᱯᱮ, ᱛᱚᱵᱮ ᱤᱧᱤᱧ ᱡᱷᱤᱞᱤᱭᱟᱹᱝ ᱢᱮᱭᱟ᱾ ᱟᱪᱪᱷᱟ, ᱪᱚᱞᱮ, ᱚᱠᱟ ᱞᱮᱠᱟᱢ ᱵᱩᱡᱷᱟᱹᱣ? ᱧᱩᱨ ᱮᱢᱟᱱᱚᱜ ᱟᱢ? ᱵᱟᱝ᱾ ᱢᱤᱫᱴᱮᱱ ᱠᱟᱛᱷᱟ ᱟᱸᱡᱚᱢ ᱢᱮᱥᱮ᱾ ᱤᱧ ᱥᱮ ᱱᱩᱱᱟᱹᱜ ᱤᱧ ᱫᱩᱞᱟᱹᱲᱮᱫ ᱢᱮᱭᱟ, ᱟᱢ ᱵᱟᱢ ᱯᱟᱹᱛᱭᱟᱹᱜᱼᱟ᱾ ᱚᱱᱟ ᱫᱩᱞᱟᱹᱲ ᱫᱚᱨᱭᱟ ᱨᱮ ᱩᱱᱩᱢᱚᱜ ᱥᱟᱱᱟᱧ ᱠᱟᱱᱟ᱾ ᱚᱱᱠᱟ ᱫᱚ ᱟᱞᱚᱢ ᱩᱱᱩᱢᱚᱜᱼᱟ, ᱵᱟᱝᱠᱷᱟᱱ ᱮᱢ ᱩᱱᱩᱢ ᱜᱩᱡᱩᱜᱼᱟ᱾ ᱤᱥ, ᱩᱱᱩᱢᱚᱜ ᱟᱹᱧ᱾ ᱛᱚᱵᱮ ᱫᱚ ᱴᱷᱤᱠ ᱜᱮᱭᱟ, ᱵᱟᱹᱧ ᱩᱱᱩᱢᱚᱜᱼᱟ᱾ ᱚᱱᱟ ᱫᱩᱞᱟᱹᱲ ᱫᱚᱨᱭᱟ ᱨᱮ ᱯᱟᱭᱨᱟᱜ ᱥᱟᱱᱟᱧ ᱠᱟᱱᱟ᱾ ᱵᱟᱹᱭ, ᱯᱟᱭᱨᱟᱜ ᱠᱚᱦᱚᱸᱢ ᱵᱟᱲᱟᱭᱟ ᱥᱮ ᱵᱟᱝᱟ? ᱵᱟᱝᱠᱷᱟᱱ ᱚᱱᱟ ᱛᱟᱞᱟ ᱫᱟᱜ ᱠᱚ ᱩᱱᱩᱢᱚᱜᱼᱟ᱾ ᱦᱮᱸ, ᱚᱠᱟ ᱞᱮᱠᱟᱢ ᱢᱚᱱᱮᱧ ᱠᱟᱱᱟ? ᱯᱟᱭᱨᱟᱜ ᱦᱚᱸ ᱵᱟᱹᱧ ᱵᱟᱲᱟᱭᱟ, ᱩᱱᱩᱢᱚᱜ ᱟᱹᱧ, ᱪᱮᱫ ᱠᱚᱢ ᱢᱤᱛᱟᱹᱧ ᱠᱟᱱᱟ, ᱤᱧ ᱵᱩᱡᱷᱟᱹᱣ ᱟᱪᱪᱷᱟ, ᱴᱷᱤᱠ ᱜᱮᱭᱟ᱾ ᱦᱮᱸ᱾ ᱛᱮᱦᱮᱧ ᱫᱚ ᱤᱱᱠᱟᱹ ᱜᱮ ᱯᱟᱭᱨᱟᱜ ᱢᱮ, ᱤᱱᱠᱟᱹ ᱜᱮ ᱩᱱᱩᱢᱚᱜ ᱢᱮ᱾ ᱟᱨ ᱢᱤᱫ ᱫᱤᱱᱮᱢ ᱯᱟᱭᱨᱟᱜᱼᱟ, ᱟᱨ ᱢᱤᱫ ᱫᱤᱱᱮᱢ ᱩᱱᱩᱢᱚᱜᱼᱟ᱾ ᱟᱫᱚ ᱤᱧᱟᱹᱜ ᱦᱚᱸ ᱚᱠᱛᱚ ᱠᱚ ᱦᱩᱭᱩᱜ ᱠᱟᱱᱟ, ᱤᱧ ᱦᱚᱸ ᱚᱲᱟᱜ ᱤᱧ ᱪᱟᱞᱟᱜᱼᱟ, ᱦᱳᱭ ᱥᱮ? ᱩᱴᱷᱟᱹᱣ᱾ ᱦᱚᱸᱧ ᱪᱟᱞᱟᱜᱼᱟ᱾ ᱡᱷᱤᱞᱤᱭᱟᱹᱝ ᱧᱚᱜᱚᱜ ᱢᱮ ᱟᱨ ᱠᱟᱹᱡ᱾ ᱵᱟᱝ, ᱟᱫᱚ ᱤᱱᱠᱟᱹ ᱜᱮ ᱪᱟᱞᱟᱜᱼᱟ᱾ ᱩᱴᱷᱟᱹᱣ ᱩᱛᱟᱹᱨᱚᱜᱼᱟ᱾ ᱦᱚᱸᱧ ᱩᱴᱷᱟᱹᱣ ᱩᱛᱟᱹᱨᱚᱜᱼᱟ᱾ ᱟᱸᱡᱚᱢ ᱢᱮ, ᱮ ᱨᱤᱱᱴᱤ, ᱟᱸᱡᱚᱢ ᱢᱮᱥᱮ᱾ ᱪᱮᱫ? ᱟᱸᱡᱚᱢ ᱢᱮ, ᱟᱫᱚ ᱩᱱ ᱞᱚᱜᱚᱱᱮᱢ ᱪᱟᱞᱟᱜᱼᱟ, ᱟᱨ ᱠᱟᱹᱡ ᱟᱨ ᱛᱟᱞᱟ ᱜᱷᱚᱱᱴᱟ ᱜᱟᱱ ᱛᱟᱦᱮᱱ ᱢᱮ᱾ ᱵᱟᱝ, ᱵᱟᱝ, ᱟᱨ ᱴᱟᱭᱤᱢ ᱠᱚ ᱦᱩᱭᱩᱜ ᱠᱟᱱᱟ, ᱟᱹᱭᱩᱵ ᱦᱚᱸ ᱟᱹᱭᱩᱵ ᱤᱫᱤᱜ ᱠᱟᱱᱟ᱾ ᱮ ᱨᱤᱱᱴᱤ, ᱦᱟᱯᱮ ᱥᱮ, ᱪᱮᱫ ᱮᱢ ᱞᱚᱜᱚᱱᱚᱜ ᱠᱟᱱᱟ? ᱦᱮᱸ? ᱮ ᱨᱤᱱᱴᱤ, ᱦᱟᱯᱮ ᱥᱮ, ᱪᱟᱞᱟᱣ ᱩᱛᱟᱹᱨᱚᱜ᱾ ᱪᱟᱞᱟᱜ ᱟᱹᱧ ᱛᱚᱵᱮ᱾ ᱮ ᱨᱤᱱᱴᱤᱢ ᱪᱟᱞᱟᱣ ᱩᱛᱟᱹᱨᱚᱜ ᱜᱮ? ᱦᱳᱭ, ᱪᱟᱞᱟᱣ ᱩᱛᱟᱹᱨᱚᱜ ᱤᱧ, ᱪᱟᱞᱟᱜ ᱠᱟᱱᱟ᱾ ᱚᱱᱠᱟ ᱵᱟᱯᱮ ᱟᱸᱡᱚᱢ᱾ ᱮ ᱨᱤᱱᱴᱤ, ᱦᱟᱯᱮ, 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 ᱟᱸᱡᱚᱢ ᱢᱮᱥᱮ᱾ ᱤᱧ ᱫᱚ ᱵᱟᱹᱧ ᱟᱸᱡᱚᱢᱟ᱾ ᱟᱸᱡᱚᱢ ᱢᱮ᱾ ᱟᱭ, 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 ᱜᱚᱡ ᱱᱟᱹᱧ, ᱜᱚᱡ ᱱᱟᱹᱧ, ᱜᱚᱡ ᱱᱟᱹᱧ, ᱜᱚᱡ ᱱᱟᱹᱧ᱾ ᱩᱦᱩ ᱨᱮ, ᱵᱟᱯ ᱨᱮ, ᱜᱚᱡ ᱠᱤᱫᱤᱧ ᱫᱚᱭ ᱱᱩᱭ ᱠᱩᱲᱤ ᱢᱟ᱾ ᱩᱦᱩ ᱨᱮ, ᱠᱟᱴᱟ ᱠᱚ ᱜᱟᱲᱵᱩᱝ ᱩᱛᱟᱹᱨ ᱮᱱ ᱛᱤᱧᱟ᱾ ᱟᱭᱳ, ᱟᱭᱳ᱾ ᱟᱢ ᱫᱚ ᱪᱮᱫ ᱮᱢ ᱟᱭᱳ ᱟᱭᱳ ᱠᱟᱱᱟ? ᱮᱢᱟ ᱢᱟᱞᱟᱝ ᱪᱟᱯ, ᱦᱮᱡ ᱵᱟᱹᱧ ᱫᱩᱞᱟᱹᱲ ᱢᱮᱭᱟ᱾ ᱟᱭᱳ ᱜᱳ᱾ ᱪᱮᱫ ᱮᱢ ᱠᱚᱭᱚᱜ ᱠᱟᱱᱟ? ᱥᱟᱵᱤᱧ ᱢᱮ, ᱨᱟᱠᱟᱵᱤᱧ ᱢᱮ᱾ ᱩᱦᱩ ᱨᱮ, ᱱᱟᱛᱮ ᱛᱮ ᱨᱟᱠᱟᱵᱤᱧ ᱢᱮ᱾ ᱱᱚᱣᱟ ᱦᱟᱹᱥᱩᱧ ᱠᱟᱱᱟ ᱱᱚᱣᱟ᱾ ᱥᱟᱵᱤᱧ ᱢᱮ᱾ ᱳ ᱵᱟᱵᱟ᱾ ᱩᱯᱷ᱾ ᱮ, ᱪᱷᱳᱴᱟ ᱠᱤᱫᱤᱧ ᱫᱚ ᱱᱩᱭ ᱠᱩᱲᱤ᱾ ᱦᱮᱡ, ᱦᱮᱡ᱾ ᱵᱟᱝ ᱜᱟᱱ ᱠᱟᱱᱟ ᱱᱚᱣᱟ ᱫᱩᱞᱟᱹᱲ ᱫᱚ᱾ ᱩᱦᱩ᱾ ᱟᱢ ᱫᱚᱧ ᱵᱟᱹᱜᱤ ᱩᱛᱟᱹᱨ ᱢᱮᱭᱟ᱾ ᱟᱢ ᱫᱚ ᱱᱚᱜᱼᱚᱭ ᱴᱷᱮᱞᱟᱣ ᱪᱷᱳᱴᱟ ᱠᱤᱫᱤᱧᱟᱢ᱾ ᱪᱮᱫ ᱮᱢ ᱢᱮᱱᱮᱜᱼᱟ ᱢᱟᱥᱮ ᱞᱟᱹᱭ ᱢᱮ? ᱦᱮᱸ? ᱚᱱᱠᱟ ᱠᱚ ᱴᱷᱮᱞᱟᱣ ᱠᱚᱣᱟ? ᱵᱟᱝ, ᱟᱫᱚ ᱵᱟᱹᱭ ᱵᱟᱹᱭ ᱛᱮᱜᱮᱧ ᱴᱷᱮᱞᱟᱣ ᱢᱮᱱᱛᱮ, ᱟᱫᱚ ᱡᱳᱨ ᱛᱮᱢ ᱵᱟᱹᱭ ᱵᱟᱹᱭ ᱛᱮ ᱵᱟᱢ ᱴᱷᱤᱠᱟᱹ ᱫᱟᱲᱮᱭᱟᱜ ᱠᱟᱱᱟ᱾ ᱪᱟᱞᱟᱣ ᱜᱚᱫᱚᱜ ᱠᱟᱱᱟᱢ, ᱟᱫᱚ ᱤᱧᱤᱧ ᱦᱚᱦᱚᱣᱟᱢ ᱠᱟᱱᱟ, ᱵᱟᱢ ᱟᱸᱡᱚᱢᱮᱜᱼᱟ᱾ ᱪᱟᱞᱟᱜ ᱢᱮ, ᱫᱩ, ᱫᱩ, ᱫᱩ᱾ ᱳᱦᱳ ᱨᱮ, ᱵᱟᱯ ᱨᱮ, ᱜᱚᱡ ᱠᱤᱫᱤᱧᱟᱭ ᱱᱩᱭ ᱫᱚ᱾ ᱪᱮᱫ ᱮᱢ ᱠᱚᱭᱚᱜ ᱠᱟᱜᱼᱟ? ᱩᱴᱷᱟᱹᱣ ᱢᱮ, ᱩᱴᱷᱟᱹᱣ ᱢᱮ, ᱵᱟᱹᱧ ᱫᱚᱨᱠᱟᱨᱟ᱾ ᱦᱚᱸ, ᱦᱚᱸ, ᱟᱫᱚ ᱵᱟᱹᱧ ᱪᱟᱞᱟᱜᱼᱟ, ᱟᱫᱚ ᱚᱠᱟ ᱠᱚᱨᱮᱢ ᱵᱟᱡᱟᱣ ᱟᱠᱟᱱᱟ? ᱵᱟᱢ ᱪᱟᱞᱟᱜᱼᱟ? ᱵᱟᱹᱧ ᱪᱟᱞᱟᱜᱼᱟ᱾ ᱥᱟᱹᱨᱤᱢ ᱞᱟᱹᱭᱮᱜᱼᱟ? ᱥᱟᱹᱨᱤᱧ ᱞᱟᱹᱭᱮᱜᱼᱟ᱾ ᱱᱤᱛᱮᱢ ᱞᱟᱹᱭᱮᱫ ᱛᱟᱦᱮᱸᱫ ᱫᱚᱢ ᱩᱴᱷᱟᱹᱜᱼᱟ? ᱟᱫᱚᱧ ᱰᱮᱨᱤᱜ ᱠᱟᱱ ᱛᱟᱦᱮᱸᱫ ᱛᱚ, ᱚᱱᱟᱛᱮᱧ ᱢᱮᱛᱟᱢ ᱠᱟᱱ ᱛᱟᱦᱮᱸᱫ᱾ ᱟᱨ ᱱᱤᱛ ᱫᱚ? ᱱᱤᱛᱚᱜ ᱫᱚ ᱟᱫᱚ ᱱᱚᱜᱼᱚ ᱱᱚᱝᱠᱟᱜ ᱠᱟᱱ ᱫᱚ᱾ ᱵᱟᱢ ᱪᱟᱞᱟᱜᱼᱟ ᱛᱚ? ᱵᱟᱝ᱾ ᱡᱟᱦᱟᱸ ᱛᱤᱱᱟᱹᱜ ᱜᱷᱟᱹᱲᱤᱡ ᱤᱧ ᱞᱟᱹᱭᱟ, ᱩᱱᱟᱹᱜ ᱜᱷᱟᱹᱲᱤᱡ ᱮᱢ ᱛᱟᱦᱮᱱᱟ? ᱦᱚᱸ, ᱩᱱ ᱜᱷᱟᱹᱲᱤᱡ ᱤᱧ ᱛᱟᱦᱮᱱᱟ᱾ ᱛᱚᱵᱮ ᱫᱩᱲᱩᱵ ᱢᱮ, ᱫᱩᱲᱩᱵ ᱢᱮ, ᱵᱮᱥ ᱴᱷᱤᱠ ᱫᱩᱲᱩᱵ ᱢᱮ᱾ ᱦᱚᱸ, ᱤᱧ ᱫᱩᱲᱩᱵ ᱟᱠᱟᱱᱟ᱾ ᱜᱟᱥᱟᱭ, ᱱᱚᱣᱟ ᱠᱚ ᱜᱟᱥᱟᱭ, ᱜᱟᱥᱟᱭ, ᱱᱚᱣᱟ ᱜᱚᱦᱚᱲ ᱛᱤ ᱛᱮ ᱜᱟᱥᱟᱭ ᱢᱮ᱾ ᱩᱯᱷ, ᱩᱯᱷ, ᱟᱹᱰᱤ ᱡᱳᱨ ᱦᱟᱹᱥᱩ ᱠᱮᱫᱟ, ᱵᱟᱯ ᱨᱮ᱾ ᱡᱳᱨ ᱜᱮ ᱦᱟᱹᱥᱩᱭᱮᱫ ᱢᱮᱭᱟ? ᱟᱹᱰᱤ ᱡᱳᱨ, ᱵᱟᱢ ᱯᱟᱹᱛᱭᱟᱹᱜ ᱠᱟᱱᱟ᱾ ᱩᱯᱷ, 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 ᱟᱨ ᱚᱱᱟ ᱡᱩᱛᱟᱹ ᱠᱚ ᱨᱟᱲᱟᱭ ᱛᱤᱧ᱾ ᱩᱯᱷ, ᱩᱯᱷ ᱨᱮ᱾ ᱳ ᱵᱟᱯ ᱨᱮ, ᱦᱚᱸ, ᱱᱤᱛ ᱫᱚ ᱱᱟᱥᱮᱱᱟᱜ ᱟᱨᱟᱢᱤᱧ ᱵᱩᱡᱷᱟᱹᱣ ᱠᱟᱜᱼᱟ᱾ देखा है पहली बार, ᱟᱢᱜᱮ ᱵᱩᱰᱷᱤ ᱦᱟᱺᱰᱤᱢ ᱵᱮᱯᱟᱨ᱾ ᱟᱹᱰᱤ ᱟᱨᱟᱢᱤᱧ ᱵᱩᱡᱷᱟᱹᱣᱟ᱾ ᱳ᱾ ᱟᱢ? ᱦᱮᱸ? ᱟᱢ ᱢᱟ ᱤᱧ ᱦᱤᱞᱳᱜ ᱚᱸᱰᱮᱢ ᱜᱚᱡ ᱞᱮᱱᱟ ᱥᱮ? ᱦᱳᱭ, ᱤᱧ ᱫᱚ ᱤᱱᱟᱹ ᱦᱤᱞᱳᱜ ᱜᱤᱧ ᱜᱚᱡ ᱟᱠᱟᱱᱟ᱾ ᱟᱨᱮ, ᱪᱤᱠᱟᱹᱭᱮᱱᱟᱭ? ᱱᱩᱭ ᱫᱚ ᱜᱚᱡ ᱮᱱᱟᱭ᱾ ᱱᱩᱭ ᱫᱚ ᱜᱚᱡ ᱮᱱᱟᱭ᱾ ᱤᱱ ᱦᱤᱞᱳᱜ ᱨᱮ ᱵᱟᱭ ᱜᱚᱡ ᱞᱮᱱᱟᱭ᱾ ᱦᱮᱸ᱾ ᱚᱱᱮ ᱚᱱᱟ ᱜᱚᱡ ᱜᱮ ᱛᱮᱦᱮᱧ ᱦᱚᱸᱭ ᱜᱚᱡ ᱟᱠᱟᱱᱟ᱾ ᱱᱩᱭ ᱫᱚ ᱪᱮᱫ ᱵᱷᱩᱛ ᱛᱟᱭ ᱦᱮᱡ ᱞᱮᱱᱟᱭ ᱪᱮᱫ ᱪᱚᱝ᱾ ᱵᱷᱩᱛ ᱛᱟᱭ ᱦᱮᱡ ᱞᱮᱱᱟᱭ? ᱦᱳᱭ, ᱦᱳᱭ, ᱦᱳᱭ᱾ ᱵᱷᱩᱛ ᱛᱟᱭ ᱦᱮᱡ ᱞᱮᱱᱟᱭ? ᱦᱳᱭ᱾ ᱛᱟᱨ ᱢᱟᱱᱮ ᱤᱧ ᱵᱩᱡᱷᱟᱹᱣ ᱠᱮᱜᱼᱟ, ᱤᱱᱟᱹ ᱫᱚ ᱛᱚᱵᱮ ᱟᱢ ᱫᱚᱢ ᱮᱲᱮᱧ ᱠᱟᱱ ᱛᱟᱦᱮᱸᱫ? ᱵᱟᱝᱟ, ᱵᱟᱝᱟ, ᱵᱟᱹᱧ ᱧᱮᱞ ᱠᱟᱱᱟ᱾ ᱚᱱᱟ ᱫᱚ ᱟᱵᱤᱱᱟᱜ ᱰᱨᱟᱢᱟ ᱛᱟᱦᱮᱸ ᱠᱟᱱᱟ? ᱱᱩᱭ ᱫᱚ ᱜᱚᱡ ᱟᱠᱟᱱᱟᱭ ᱥᱟᱹᱨᱤ ᱜᱮ᱾ ᱜᱚᱡ ᱟᱠᱟᱱᱟᱭ? ᱧᱮᱞᱮ ᱢᱮᱥᱮ᱾ ᱜᱚᱡ ᱟᱠᱟᱱᱟᱭ? ᱧᱮᱞᱮ ᱢᱮ, ᱧᱮᱞᱮ ᱢᱮ, ᱦᱚᱦᱚᱣᱟᱭ ᱨᱮᱦᱚᱸ ᱵᱟᱭ ᱵᱮᱨᱮᱫ᱾ ᱜᱚᱡ ᱟᱠᱟᱱᱟᱭ? ᱦᱳᱭ, ᱜᱚᱡ ᱟᱠᱟᱱᱟᱭ᱾ ᱱᱤᱛᱚᱜ ᱤᱧ ᱜᱚᱡ ᱟᱠᱟᱱᱟ᱾ ᱱᱩᱭ ᱠᱚᱲᱟ ᱫᱚ ᱮᱲᱮᱧ ᱠᱟᱱᱟᱭ ᱱᱩᱭ ᱢᱟᱨᱟᱝ᱾ ᱵᱟᱝᱟ, ᱵᱟᱝᱟ, ᱵᱟᱝᱟ᱾ ᱟᱢ ᱫᱚ ᱥᱟᱹᱨᱤ ᱥᱟᱹᱨᱤᱢ ᱜᱚᱡ ᱟᱠᱟᱱᱟ᱾ ᱚᱠᱟᱭᱮᱱᱟ? ᱵᱟᱹᱧ ᱧᱟᱢ ᱢᱮᱭᱟ ᱢᱮᱫ ᱛᱮ᱾ ᱥᱟᱹᱨᱤ ᱥᱟᱹᱨᱤᱢ ᱜᱚᱡᱮᱭᱟ ᱵᱟ? ᱚᱱᱟ ᱤᱱᱟᱹ ᱤᱴᱟᱹᱢ ᱜᱤᱰᱤᱭᱟᱭᱟ? ᱜᱤᱰᱤᱭᱟᱹᱧ᱾ ᱭᱟ, ᱫᱟᱹᱲ ᱢᱮ, ᱫᱟᱹᱲ ᱢᱮ, ᱫᱟᱹᱲ ᱢᱮ᱾ ᱟᱢ ᱫᱚ ᱛᱚᱵᱮ ᱮᱲᱮ ᱮᱲᱮ ᱠᱟᱛᱷᱟ ᱫᱚᱢ ᱵᱟᱝᱟ, ᱮᱲᱮ ᱠᱟᱛᱷᱟ ᱠᱚᱫᱚ ᱵᱟᱝᱟ, ᱥᱟᱹᱨᱤ ᱠᱟᱛᱷᱟ ᱛᱮᱜᱤᱧ ᱢᱮᱱ ᱠᱟᱜᱼᱟ᱾ ᱟᱢ ᱫᱚᱢ ᱵᱟᱹᱜᱤ ᱜᱤᱰᱤᱭᱟᱢ ᱠᱟᱱᱟ᱾ ᱦᱟᱯᱮ, ᱟᱸᱡᱚᱢ ᱢᱮ᱾ ᱟᱢ ᱥᱟᱶ ᱫᱚ ᱨᱚᱯᱚᱲ ᱦᱚᱸ ᱵᱟᱹᱧ ᱨᱚᱯᱚᱲᱟ᱾ ᱟᱸᱡᱚᱢ ᱢᱮ᱾ ᱟᱨ ᱤᱧ ᱫᱚ ᱦᱚᱦᱚ ᱟᱞᱚᱢ ᱦᱚᱦᱚᱧᱟ᱾ ᱤᱧ ᱫᱚ ᱟᱨ ᱟᱢᱟᱜ ᱠᱟᱛᱷᱟ ᱫᱚ ᱪᱮᱫ ᱦᱚᱸ ᱵᱟᱹᱧ ᱤᱧᱟᱜ ᱠᱟᱛᱷᱟ ᱟᱸᱡᱚᱢ ᱢᱮ᱾ ᱱᱩᱭ ᱡᱮ, ᱦᱟᱯᱮ, ᱦᱟᱯᱮ, ᱱᱩᱭ ᱡᱮ ᱫᱟᱹᱲ ᱠᱮᱫ ᱫᱚᱭ ᱚᱠᱚᱭ? ᱩᱱᱤ ᱪᱤᱠᱟᱹᱛᱮ ᱵᱟᱧᱪᱟᱣ ᱮᱱᱟᱭ ᱵᱟᱹᱧ ᱵᱟᱰᱟᱭᱟ, ᱠᱤᱱᱛᱩ ᱤᱱ ᱦᱤᱞᱳᱜ ᱞᱟᱝ ᱜᱚᱡ ᱞᱮᱫᱮᱭᱟ, ᱤᱱ ᱦᱤᱞᱳᱜ ᱞᱟᱝ ᱜᱚᱦᱚᱲ ᱤᱫᱤ ᱞᱮᱫᱮᱭᱟ ᱵᱤᱨ ᱛᱮ, ᱟᱢᱮᱢ ᱧᱮᱞ ᱞᱮᱜᱼᱟ᱾ ᱤᱧᱤᱧ ᱧᱮᱞ ᱟᱠᱟᱫᱮᱭᱟ᱾ ᱛᱚᱵᱮ ᱛᱚ ᱚᱱᱟ ᱫᱚ ᱡᱷᱚᱛᱚ ᱮᱲᱮ ᱠᱟᱱᱟ᱾ ᱪᱤᱠᱟᱹᱛᱮ ᱵᱟᱧᱪᱟᱣ ᱮᱱᱟ? ᱮᱲᱮ ᱠᱟᱱᱟ, ᱮᱲᱮ ᱠᱟᱱᱟ, ᱮᱲᱮ ᱠᱟᱱᱟ᱾ ᱮᱲᱮ ᱠᱟᱱᱟ᱾ ᱮᱲᱮ ᱠᱟᱱᱟ, ᱤᱧ ᱫᱚ ᱟᱫᱚ ᱟᱞᱚᱢ ᱠᱷᱚᱡᱤᱧᱟ ᱟᱨ ᱤᱧ ᱦᱚᱸ ᱟᱫᱚ ᱵᱟᱹᱧ ᱦᱤᱡᱩᱜᱼᱟ᱾ ᱱᱤᱛ ᱞᱟᱝ ᱫᱩᱞᱟᱹᱲᱮᱫ ᱛᱟᱦᱮᱸᱫ ᱫᱚ᱾ ᱥᱠᱩᱴᱤ ᱥᱟᱢᱟᱱ ᱛᱮᱢ ᱦᱤᱡᱩᱜ ᱠᱟᱱᱟ, ᱛᱟᱹᱠᱤᱡ ᱫᱚ᱾ ᱟᱫᱚ ᱩᱱᱤᱧ ᱪᱷᱳᱴᱟ ᱞᱮᱱ ᱫᱚᱢ ᱜᱟᱥᱟᱣᱤᱧ ᱠᱟᱱ ᱛᱟᱦᱮᱸᱫ ᱫᱚ, ᱵᱟᱢ ᱜᱟᱥᱟᱣᱤᱧᱟ ᱟᱫᱚ᱾ ᱟᱫᱚ ᱵᱟᱹᱧ ᱜᱟᱥᱟᱣ ᱢᱮᱭᱟ, ᱵᱟᱠᱷᱟᱱ ᱡᱩᱛᱟᱹ ᱛᱮᱞᱟᱝ ᱜᱟᱥᱟᱣ ᱢᱮᱭᱟ᱾ ᱟᱸᱡᱚᱢ ᱢᱮ, ᱟᱸᱡᱚᱢ ᱢᱮ, ᱮ ᱨᱤᱱᱴᱤ, ᱨᱤᱱᱴᱤ᱾ ᱭᱟ ᱨᱤᱱᱴᱤ ᱫᱟᱹᱲ ᱵᱟᱹᱜᱤᱭᱟᱫᱤᱧᱟᱭ, ᱪᱮᱫ ᱤᱧ ᱪᱤᱠᱟᱹᱭᱟ? ᱥᱟᱲᱟ, ᱩᱱᱤ ᱜᱷᱟᱱᱴᱟ ᱠᱷᱟᱹᱛᱤᱨ ᱡᱚᱛᱚᱱᱟᱜ ᱦᱩᱭ ᱟᱠᱟᱱᱟ, ᱩᱱᱤ ᱜᱷᱟᱱᱴᱟ ᱫᱚ ᱵᱟᱹᱧ ᱵᱟᱹᱜᱤᱭᱟᱭᱟ᱾ ᱚᱠᱟ ᱥᱮᱱᱮ ᱪᱟᱞᱟᱜ ᱠᱟᱱᱟᱭ, ᱦᱟᱯᱮᱧ ᱮᱢᱟᱭ ᱠᱟᱱᱟ᱾ ᱮ ᱜᱷᱟᱱᱴᱟ, ᱟᱸᱡᱚᱢ ᱢᱮ, ᱟᱸᱡᱚᱢ ᱢᱮ, ᱚᱠᱟᱛᱮᱢ ᱫᱟᱹᱲᱮᱜᱼᱟ? ᱟᱸᱡᱚᱢ ᱢᱮ, ᱟᱸᱡᱚᱢ ᱢᱮ, ᱵᱟᱠᱷᱟᱡ ᱞᱟᱝ ᱪᱟᱯᱟᱫ ᱢᱮᱭᱟ, ᱵᱟᱲᱟᱭᱟᱢ? ᱵᱟᱢ ᱫᱟᱞᱤᱧᱟ ᱛᱚ? ᱵᱟᱹᱧ ᱫᱟᱞ ᱢᱮᱭᱟ, ᱦᱤᱡᱩᱜ ᱢᱮ᱾ ᱥᱟᱹᱨᱤ ᱢᱮᱱᱟ, ᱵᱟᱢ ᱫᱟᱞᱤᱧᱟ ᱛᱚ? ᱵᱟᱹᱧ ᱫᱟᱞ ᱢᱮᱭᱟ, ᱦᱤᱡᱩᱜ ᱢᱮ᱾ ᱟᱨ ᱡᱩᱫᱤᱢ ᱫᱟᱹᱲᱟ, ᱤᱧ ᱦᱚᱸ ᱠᱩᱫᱟᱹᱣ ᱠᱩᱫᱟᱹᱣ ᱛᱤᱧ ᱫᱟᱞ ᱢᱮᱭᱟ᱾ ᱦᱚᱸ, ᱢᱟ᱾ ᱟᱢ ᱚᱱᱟ ᱵᱮ ᱴᱟᱭᱤᱢ ᱨᱮ ᱪᱮᱫᱟᱜ ᱮᱢ ᱦᱮᱡ ᱮᱱᱟ, ᱢᱟᱥᱮ ᱞᱟᱹᱭ ᱢᱮ? ᱭᱟ, ᱛᱤᱱ ᱪᱚᱨᱚᱠ ᱠᱟᱴᱟ ᱠᱚᱭ ᱜᱟᱥᱟᱭᱤᱧ ᱠᱟᱱ ᱛᱟᱦᱮᱸᱫ, ᱟᱢᱮᱢ ᱜᱟᱥᱟᱭᱤᱧᱟ ᱵᱟ? ᱭᱟ, ᱤᱧ ᱫᱚ ᱪᱮᱫ ᱤᱧ ᱵᱟᱲᱟᱭᱟ ᱟᱢᱮᱢ ᱟᱹᱜᱩ ᱟᱠᱟᱫᱮᱭᱟ ᱢᱮᱱᱛᱮ ᱱᱩᱭ? ᱭᱟ, ᱟᱢ ᱯᱷᱳᱱ ᱠᱟᱛᱷᱟ ᱥᱮ᱾ ᱭᱟ, ᱫᱤᱱ ᱜᱮ ᱛᱚ ᱤᱧ ᱢᱟ ᱱᱚᱝᱠᱟ ᱜᱮ, ᱤᱧ ᱫᱚ ᱵᱟᱹᱧ ᱯᱷᱳᱱᱟ ᱛᱤᱥ ᱨᱮᱦᱚᱸ᱾ ᱟᱨ ᱛᱮᱦᱮᱧ ᱟᱢ ᱱᱚᱝᱠᱟᱢ ᱟᱹᱜᱩ ᱥᱮᱴᱮᱨ ᱜᱚᱫ ᱟᱠᱟᱫᱮᱭᱟ, ᱭᱟ, ᱟᱢ ᱡᱩᱫᱤᱢ ᱟᱹᱜᱩ ᱥᱮᱴᱮᱨ, ᱟᱢ ᱵᱟᱢ ᱯᱷᱳᱱᱟᱹᱧ ᱠᱟᱱᱟ ᱭᱟ? ᱯᱩᱨᱟᱹᱢ ᱵᱮᱠᱟᱨ ᱠᱮᱜᱼᱟ ᱭᱟ, ᱯᱩᱨᱟᱹᱧ ᱨᱤᱡᱷᱟᱹᱣ ᱩᱛᱟᱹᱨ ᱞᱮᱫᱮᱭᱟ᱾ ᱮᱲᱮ ᱮᱲᱮ ᱠᱟᱛᱷᱟ ᱛᱮ ᱯᱩᱨᱟᱹ ᱯᱩᱨᱟᱹᱧ ᱨᱤᱡᱷᱟᱹᱣ ᱩᱛᱟᱹᱨ ᱞᱮᱫᱮᱭᱟ᱾ ᱢᱮᱱᱠᱷᱟᱱ ᱟᱢᱮᱢ ᱦᱮᱡ ᱮᱱ ᱠᱷᱟᱹᱛᱤᱨ ᱯᱩᱨᱟᱹᱭ ᱵᱟᱰᱟᱭ ᱧᱟᱢ ᱠᱮᱫᱤᱧᱟ᱾ ᱱᱤᱛ ᱨᱟᱹᱜᱤ ᱛᱮ ᱟᱹᱲᱤᱥ ᱛᱮ ᱩᱴᱷᱟᱹᱣᱮᱱᱟ, ᱪᱮᱫ ᱪᱤᱠᱟᱹ ᱦᱩᱭᱩᱜᱼᱟ ᱢᱟᱥᱮ? ᱩᱱᱤ ᱟᱨᱮ ᱨᱤᱡᱷᱟᱹᱣ ᱨᱩᱣᱟᱹᱲ᱾ ᱟᱸᱡᱚᱢ ᱢᱮ᱾ ᱦᱮᱸ᱾ ᱤᱧ ᱪᱮᱛᱟᱱ ᱨᱮ ᱵᱷᱚᱨᱥᱟ ᱫᱚᱦᱚᱭ ᱢᱮ, ᱯᱟᱹᱛᱭᱟᱹᱜ ᱢᱮ ᱛᱟᱞᱟᱝ᱾ ᱤᱧ ᱠᱷᱟᱹᱛᱤᱨ ᱛᱮ ᱩᱱᱤ ᱠᱩᱲᱤ ᱧᱤᱨ ᱟᱠᱟᱱᱟᱭ᱾ ᱦᱳᱭ᱾ ᱤᱧ ᱠᱷᱟᱹᱛᱤᱨ ᱛᱮ ᱫᱩᱞᱟᱹᱲ ᱛᱟᱹᱵᱤᱱ ᱛᱚᱯᱟᱜ ᱟᱠᱟᱱᱟ᱾ ᱛᱚᱯᱟᱜ ᱟᱠᱟᱱᱟ᱾ ᱦᱳᱭ᱾ ᱟᱪᱪᱷᱟ, ᱴᱷᱤᱠ ᱜᱮᱭᱟ, ᱤᱧ ᱛᱟᱹᱵᱤᱱᱤᱧ ᱡᱚᱲᱟᱣ ᱨᱩᱣᱟᱹᱲᱟ᱾ ᱥᱟᱹᱨᱤᱢ ᱭᱟ, ᱤᱧ ᱟᱹᱵᱤᱱᱟᱜ ᱫᱩᱞᱟᱹᱲ ᱤᱧ ᱠᱚᱱᱮᱠᱴ ᱦᱚᱪᱚᱭᱟ᱾ ᱥᱟᱹᱨᱤ? ᱤᱧ ᱪᱮᱛᱟᱱ ᱨᱮ ᱤᱱᱟᱹᱜ ᱵᱷᱚᱨᱥᱟ ᱫᱚᱦᱚᱭ ᱢᱮ᱾ ᱥᱟᱹᱨᱤ? ᱭᱟ, ᱥᱟᱹᱨᱤ ᱯᱩᱨᱟᱹᱧ ᱞᱟᱹᱭ ᱠᱮᱜᱼᱟ᱾ ᱢᱩᱪᱟᱹᱫ ᱫᱷᱟᱣ ᱵᱟᱠᱷᱨᱟ ᱵᱷᱚᱨᱥᱟᱭ᱾ ᱱᱤᱭᱟᱹ ᱯᱚᱨᱮ ᱡᱩᱫᱤ ᱟᱢ ᱵᱟᱢ ᱡᱚᱲᱟᱣ ᱨᱩᱣᱟᱹᱲᱟ, ᱛᱚᱵᱮ ᱫᱚ ᱦᱚᱴᱚᱜ ᱨᱤᱧ ᱢᱟᱜ ᱟᱢᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱟᱢᱟᱜ ᱠᱟᱛᱷᱟ ᱦᱚᱸ ᱤᱧ ᱫᱚᱦᱚᱭᱮᱫᱼᱟ᱾ ᱥᱟᱹᱨᱤ ᱛᱚ? ᱥᱟᱹᱨᱤ᱾ ᱴᱷᱤᱠ ᱜᱮᱭᱟ, ᱜᱟᱯᱟ ᱦᱟᱸᱜ ᱛᱤᱨᱮ ᱦᱤᱡᱩᱜ ᱠᱟᱱᱟ, ᱪᱟᱞᱟᱣ ᱠᱟᱛᱮ ᱟᱢ ᱦᱟᱱᱛᱮᱱᱟᱜ ᱠᱟᱛᱷᱟ ᱫᱚ ᱵᱩᱡᱷᱟᱹᱣ ᱢᱮ, ᱤᱧ ᱫᱚ ᱟᱫᱚ ᱵᱟᱹᱧ ᱵᱩᱡᱷᱟᱹᱣ ᱫᱟᱲᱮᱭᱟᱜᱼᱟ᱾ ᱟᱪᱪᱷᱟ, ᱴᱷᱤᱠ ᱜᱮᱭᱟ, ᱤᱧ ᱪᱮᱛᱟᱱ ᱨᱮ ᱵᱷᱚᱨᱥᱟ ᱫᱚᱦᱚᱭ ᱢᱮ, ᱭᱟ, ᱜᱤᱫᱽᱨᱟᱹ ᱠᱷᱚᱱ ᱯᱟᱨᱟ ᱞᱟᱝ ᱦᱟᱨᱟᱭᱮᱱᱟ, ᱛᱤᱥ ᱨᱮ ᱤᱧᱤᱧ ᱮᱲᱮ ᱟᱠᱟᱫ ᱢᱮᱭᱟ? ᱤᱠᱟᱹ ᱠᱮᱫ ᱢᱮᱭᱟ᱾ ᱟᱪᱪᱷᱟ, ᱴᱷᱤᱠ ᱜᱮᱭᱟ᱾ ᱵᱚᱞᱚ ᱞᱟᱝ ᱛᱚᱵᱮ᱾ ᱮᱭ, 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 ᱥᱠᱩᱴᱤ ᱵᱟᱞᱤ, ᱦᱟᱯᱮ ᱥᱮ ᱛᱤᱸᱜᱩ ᱞᱮᱱ ᱵᱤᱱ᱾ ᱪᱮᱫ ᱠᱟᱛᱷᱟ? ᱠᱟᱛᱷᱟ ᱫᱚ ᱪᱮᱫ ᱦᱚᱸ ᱵᱟᱝᱟ, ᱩᱱᱤ ᱤᱧ ᱨᱮᱱᱴᱟ ᱫᱟᱫᱟ ᱦᱟᱜ ᱠᱟᱛᱷᱟ ᱜᱮ᱾ ᱨᱮᱱᱴᱟ ᱦᱟᱜ ᱠᱟᱛᱷᱟ? ᱪᱤᱠᱟᱹᱭᱮᱱᱟ? ᱨᱮᱱᱴᱟ ᱥᱮ ᱟᱢ ᱫᱚᱢᱮ ᱠᱩᱥᱤᱭᱟᱢ ᱠᱟᱱᱟᱭ᱾ ᱟᱨ ᱱᱚᱣᱟ ᱨᱤᱱᱤᱡ ᱢᱟ ᱤᱧ ᱜᱮᱥᱮ ᱱᱟᱴᱤᱥᱤᱧ ᱛᱟᱦᱮᱸ ᱠᱟᱱᱟ᱾ ᱟᱨ ᱚᱱᱟ ᱠᱷᱟᱹᱛᱤᱨ ᱤᱧ ᱫᱚ ᱤᱠᱟᱹ ᱠᱟᱹᱧ ᱢᱮ᱾ ᱟᱨ ᱟᱹᱵᱤᱱᱟᱜ ᱪᱮᱫᱟᱜ ᱤᱧ ᱠᱷᱟᱹᱛᱤᱨ ᱢᱟᱥᱮ ᱫᱩᱞᱟᱹᱲ ᱥᱟᱹᱜᱟᱹᱭ ᱛᱚᱯᱟᱜᱚᱜᱼᱟ? ᱚᱱᱟ ᱠᱷᱟᱹᱛᱤᱨᱤᱧ ᱢᱮᱱᱮᱜᱼᱟ, ᱨᱮᱱᱴᱟ ᱫᱟᱫᱟ ᱫᱚ ᱫᱩᱞᱟᱹᱲ ᱠᱟᱭ ᱢᱮᱜᱮ᱾ ᱵᱟᱲᱟᱭᱟᱢ, ᱩᱱᱤ ᱯᱨᱟᱭ ᱥᱤᱵᱚ ᱵᱷᱚᱠᱛᱚ ᱞᱮᱠᱟ ᱟᱢ ᱠᱷᱟᱹᱛᱤᱨ 7 ᱫᱤᱱ ᱨᱮᱸᱜᱮᱡ ᱛᱮ ᱢᱮᱱᱟᱭᱟ᱾ 7 ᱫᱤᱱ? ᱤᱡ ᱫᱟᱜ ᱡᱚᱛᱚ ᱵᱚᱱᱫ ᱟᱠᱟᱜᱼᱟᱭ᱾ ᱫᱟᱜ ᱦᱚᱸ ᱵᱟᱭ ᱧᱩᱭᱮᱜᱼᱟ, ᱫᱟᱜ ᱦᱚᱸ ᱵᱟᱭ ᱫᱟᱜᱮᱜᱼᱟ᱾ ᱵᱟᱲᱟᱭᱟᱢ? ᱦᱚᱸ, ᱚᱱᱟ ᱠᱷᱟᱹᱛᱤᱨᱤᱧ ᱢᱮᱱᱮᱫ ᱛᱟᱦᱮᱸᱱ, ᱨᱮᱱᱴᱟ ᱫᱚ ᱫᱩᱞᱟᱹᱲᱟᱢ ᱡᱚᱛᱚ ᱠᱷᱚᱱ ᱱᱟᱯᱟᱭᱚᱜᱼᱟ, ᱟᱨ ᱵᱟᱝᱠᱷᱟᱱ ᱵᱮᱪᱟᱨᱟ ᱜᱚᱡ ᱜᱤᱰᱤᱜᱼᱟᱭ᱾ ᱟᱡᱟᱜ ᱵᱷᱮᱞᱤᱰᱤᱴᱤ ᱜᱮᱛᱟᱭ ᱪᱟᱵᱟ ᱩᱛᱟᱹᱨ ᱟᱠᱟᱱ ᱫᱚ᱾ ᱨᱮᱱᱴᱟ ᱫᱚ ᱚᱠᱟᱭᱮᱱᱟ ᱛᱚᱵᱮ? ᱨᱮᱱᱴᱟ, ᱨᱮᱱᱴᱟ᱾ ᱦᱟᱹᱱᱤ ᱧᱮᱞᱮ ᱢᱮ, ᱦᱟᱹᱱᱤ ᱧᱮᱞᱮ ᱢᱮ, ᱨᱚᱦᱚᱲ ᱰᱟᱹᱦᱤ ᱨᱮ ᱚᱠᱟ ᱞᱮᱠᱟ ᱠᱟᱠᱟᱲ ᱪᱟᱝ ᱥᱩᱠᱷᱟᱹ ᱞᱮᱠᱟᱭ ᱛᱟᱥᱮ ᱜᱤᱰᱤ ᱟᱠᱟᱱᱟ᱾ ᱵᱚᱦᱚᱜ ᱠᱷᱟᱨᱟᱯ, ᱟᱢ ᱠᱷᱟᱹᱛᱤᱨ ᱛᱮ ᱯᱟᱜᱽᱞᱟ ᱩᱛᱟᱹᱨ ᱟᱠᱟᱱᱟ, ᱠᱚᱝᱠᱟ ᱩᱛᱟᱹᱨ ᱟᱠᱟᱱᱟ᱾ ᱫᱟᱜ ᱫᱟᱠᱟ ᱡᱚᱛᱚᱭ ᱵᱟᱹᱜᱤ ᱟᱠᱟᱜᱼᱟ᱾ ᱫᱟᱭᱟ ᱠᱟᱛᱮ ᱫᱩᱞᱟᱹᱲᱮᱢ, ᱟᱨ ᱵᱟᱝᱠᱷᱟᱱ ᱡᱚᱛᱚᱣᱟᱜ ᱪᱟᱵᱟ ᱩᱛᱟᱹᱨᱚᱜᱼᱟ᱾ ᱛᱮᱦᱮᱧ ᱟᱨ ᱢᱤᱫ ᱰᱚᱸᱰᱮ ᱠᱷᱟᱱ ᱜᱮ ᱩᱱᱤ ᱜᱚᱡ ᱜᱤᱰᱤᱜᱼᱟ᱾ ᱧᱮᱞᱮ ᱢᱮ, ᱧᱮᱞᱮ ᱢᱮ ᱢᱮᱫ ᱥᱟᱢᱟᱝ ᱨᱮ ᱚᱠᱟ ᱞᱮᱠᱟ ᱚᱸᱰᱮ ᱪᱷᱟᱴᱯᱟᱴᱟᱜ ᱠᱟᱱᱟᱭ᱾ ᱫᱩ, ᱫᱩ ᱪᱟᱞᱟᱜ ᱵᱤᱱ, ᱫᱩ, ᱫᱩ ᱪᱟᱞᱟᱜ ᱵᱤᱱ᱾ ᱟᱨ ᱠᱟᱛᱷᱟ ᱧᱚᱜ ᱵᱤᱱ, ᱥᱤᱵᱤᱞ ᱥᱤᱵᱤᱞ ᱨᱚᱲᱟᱭ ᱠᱷᱟᱱ ᱜᱮ ᱩᱱᱤᱭᱟᱜ ᱯᱟᱞᱮᱱ ᱵᱷᱮᱞᱤᱰᱤᱴᱤ ᱛᱟᱭ ᱨᱩᱣᱟᱹᱲᱟ, ᱨᱤᱪᱟᱨᱡᱽ ᱨᱩᱣᱟᱹᱲᱚᱜ ᱛᱟᱭᱟ᱾ ᱨᱤᱪᱟᱨᱡᱽ ᱨᱩᱣᱟᱹᱲᱚᱜ ᱛᱟᱭᱟ? ᱦᱚᱸ, ᱨᱤᱪᱟᱨᱡᱚᱜᱼᱟ᱾ ᱮᱱᱟ, ᱪᱚᱞᱚ ᱞᱟᱝ ᱧᱮᱞ ᱟᱹᱜᱩᱭᱮᱭᱟ᱾ ᱪᱟᱞᱟᱜ ᱟᱞᱟᱝ? ᱦᱳᱭ, ᱤᱧ ᱢᱟ ᱠᱟᱛᱷᱟᱱ ᱟᱹᱰᱤ ᱫᱟᱭᱟ ᱜᱤᱧ ᱵᱩᱡᱷᱟᱹᱣᱮᱜᱼᱟ᱾ ᱴᱷᱤᱠ ᱜᱮᱭᱟ, ᱛᱚᱵᱮ ᱪᱚᱞᱚ᱾ ᱫᱮᱞᱟ᱾ ᱢᱟᱡᱮ ᱨᱮᱱᱴᱟ ᱫᱟ, ᱪᱟᱞᱟᱜ ᱠᱟᱱᱟ ᱠᱤᱱ ᱡᱮ᱾ ᱵᱮᱥ ᱴᱷᱤᱠ, ᱠᱷᱮᱞᱟ᱾ ᱡᱟᱭᱦᱳᱠ, ᱟᱹᱰᱤ ᱵᱟᱹᱲᱤᱡ ᱫᱩᱠ ᱛᱮ ᱱᱩᱠᱤᱱ ᱠᱩᱲᱤᱧ ᱵᱩᱡᱷᱟᱹᱣ ᱦᱚᱪᱚ ᱟᱠᱟᱫ ᱠᱤᱱᱟ᱾ ᱥᱟᱞᱟ ᱵᱩᱡᱷᱟᱹᱣ ᱢᱩᱰ ᱨᱮᱜᱮ ᱵᱟᱹᱠᱤᱱ ᱛᱟᱦᱮᱸ ᱠᱟᱱᱟ᱾ ᱡᱟᱭᱦᱳᱠ, ᱤᱧᱟᱹᱜ ᱯᱞᱟᱱ ᱜᱟᱱ ᱟᱠᱟᱱᱟ᱾ ᱥᱟᱞᱟ ᱟᱹᱰᱤ ᱠᱚᱰᱨᱟ ᱟᱠᱟᱱᱟ᱾ ᱦᱟᱯᱮ, ᱤᱧ ᱦᱚᱸ ᱚᱠᱟ ᱥᱮᱱ ᱠᱷᱚᱱ ᱦᱟᱯᱮᱧ ᱟᱛᱮᱱ ᱧᱚᱜ ᱞᱮᱠᱤᱱ ᱜᱮ᱾ ᱟᱨ ᱵᱟᱝᱠᱷᱟᱱ ᱵᱟᱭ ᱜᱟᱱᱚᱜ ᱠᱟᱱᱟ᱾ ᱪᱮᱫ ᱠᱚᱠᱚ ᱪᱤᱠᱟᱹᱭᱮᱫᱼᱟ ᱠᱟᱹᱴᱤᱡ ᱧᱮᱞ ᱧᱚᱜ ᱦᱩᱭᱩᱜᱼᱟ᱾ ᱵᱟᱹᱧ ᱵᱟᱧᱪᱟᱜᱼᱟ᱾ ᱮᱱᱮ ᱪᱤᱠᱟᱹᱜ ᱠᱟᱱᱟ? ᱟᱫᱚ ᱵᱟᱹᱧ ᱵᱟᱧᱪᱟᱜᱼᱟ᱾ ᱮᱱᱟ ᱡᱟᱹᱯᱤᱫ ᱟᱠᱟᱜᱼᱟ᱾ ᱡᱟᱹᱯᱤᱫ ᱟᱠᱟᱜᱼᱟ? ᱦᱳᱭ᱾ ᱮᱱᱟ ᱵᱟᱝ ᱮᱱᱟ ᱯᱟᱞᱮ, ᱚᱱᱟ ᱮᱱᱟ ᱩᱱᱤ ᱡᱚᱴᱟᱣ ᱛᱟᱭ ᱠᱟᱛᱷᱟ ᱠᱚ ᱯᱟᱞᱮ ᱥᱟᱹᱨᱤ ᱜᱮᱛᱟᱭ? ᱦᱳᱭ, ᱯᱟᱞᱮ ᱠᱷᱟᱱ᱾ ᱢᱟᱥᱮ ᱞᱟᱝ ᱦᱚᱦᱚᱭᱟ᱾ ᱮ ᱨᱮᱱᱴᱟ᱾ ᱦᱮᱸ? ᱳ, ᱟᱹᱵᱤᱱ ᱵᱤᱱ ᱦᱮᱡ ᱟᱠᱟᱱᱟ ᱵᱟ? ᱮ ᱵᱟᱵᱟ ᱨᱮ, ᱟᱹᱰᱤᱧ ᱜᱩᱡᱩᱜ᱾ ᱡᱟᱹᱯᱤᱫ ᱫᱚ ᱵᱟᱝᱟ, ᱤᱧ ᱜᱩᱡᱩᱜ ᱞᱟᱹᱜᱤᱫ, ᱤᱧ ᱞᱟᱡ ᱠᱚ ᱦᱟᱹᱥᱩᱧ ᱠᱟᱱᱟ, ᱵᱚᱦᱚᱜ ᱠᱚ ᱟᱹᱪᱩᱨᱚᱜ ᱠᱟᱱ ᱛᱤᱧᱟ, ᱤᱧ ᱫᱚᱧ ᱜᱩᱡᱩᱜᱼᱟ, ᱛᱮᱦᱮᱧ ᱜᱤᱧ ᱜᱩᱡᱩᱜᱼᱟ, ᱟᱫᱚ ᱵᱟᱹᱧ ᱵᱟᱧᱪᱟᱜᱼᱟ᱾ ᱜᱩᱡᱩᱜ ᱟᱢ? ᱛᱚᱧ ᱜᱩᱡᱩᱜᱼᱟ᱾ ᱟᱢ ᱡᱟᱦᱟᱸ ᱛᱤᱥ ᱠᱷᱚᱱᱮᱢ ᱪᱟᱞᱟᱣᱮᱱᱟ ᱨᱟᱹᱜᱤ ᱛᱮ, ᱤᱱ ᱦᱤᱞᱳᱜ ᱠᱷᱚᱡ ᱯᱟᱨᱟ ᱤᱧ ᱫᱟᱠᱟ ᱩᱛᱩ ᱪᱮᱫ ᱦᱚᱸ ᱵᱟᱹᱧ ᱡᱚᱢᱮᱜᱼᱟ, ᱫᱟᱜ ᱦᱚᱸ ᱵᱟᱹᱧ ᱧᱩᱭᱮᱜᱼᱟ᱾ ᱛᱤᱱᱟᱹᱜ ᱫᱤᱱ ᱵᱟᱢ ᱡᱚᱢᱮᱜᱼᱟ? ᱤᱧ ᱛᱤᱱᱟᱹᱜ ᱫᱤᱱ ᱤᱧ ᱞᱟᱹᱭᱟᱢᱟ? ᱛᱤᱱᱟᱹᱜ ᱫᱤᱱ? ᱢᱤᱫ ᱫᱤᱱ, ᱵᱟᱨᱥᱤᱧ, ᱯᱮ ᱫᱤᱱ᱾ ᱯᱮ ᱫᱤᱱ ᱵᱟᱹᱧ ᱡᱚᱢ ᱠᱟᱜᱼᱟ᱾ ᱯᱮ ᱫᱤᱱ ᱵᱟᱢ ᱡᱚᱢ ᱦᱳᱭ, ᱠᱟᱜᱼᱟ? ᱯᱮ ᱫᱤᱱ ᱵᱟᱹᱧ ᱡᱚᱢ ᱠᱟᱜᱼᱟ᱾ ᱯᱮ ᱫᱤᱱ ᱜᱮ ᱵᱟᱢ ᱡᱚᱢ ᱠᱟᱜᱼᱟ? ᱦᱳᱭ, ᱯᱮ ᱫᱤᱱ᱾ ᱟᱫᱚ ᱪᱤᱠᱟᱹᱧ ᱛᱮ? ᱟᱨ ᱦᱟᱹᱱᱤ ᱢᱟ ᱞᱟᱹᱭᱮᱫ ᱛᱟᱦᱮᱸ ᱫᱚ ᱥᱟᱛ ᱫᱤᱱ᱾ ᱥᱟᱛ ᱫᱤᱱ? ᱦᱮᱸ? ᱚᱠᱚᱭ? ᱩᱱᱤ ᱦᱟᱹᱱᱤ᱾ ᱚᱠᱚᱭ ᱩᱱᱤ ᱫᱚ? ᱩᱱᱤ ᱜᱩᱡᱩᱜᱤᱡ᱾ ᱚ, ᱩᱱᱤ ᱜᱚᱡ ᱦᱚᱲ? ᱦᱳᱭ, ᱜᱚᱡ ᱦᱚᱲ᱾ ᱩᱱᱤ ᱜᱷᱟᱱᱴᱟ, ᱜᱷᱟᱱᱴᱟ᱾ ᱚᱱᱟ ᱫᱚ ᱵᱟᱹᱧ ᱵᱟᱲᱟᱭᱟ᱾ ᱟᱪᱪᱷᱟ, ᱟᱪᱪᱷᱟ᱾ ᱜᱷᱟᱱᱴᱟ, ᱦᱳᱭ, ᱦᱳᱭ, ᱩᱱᱤ ᱜᱷᱟᱱᱴᱟ᱾ ᱩᱱᱤ ᱞᱟᱹᱭᱟᱫ ᱢᱮᱭᱟᱭ ᱥᱟᱛ ᱫᱤᱱ? ᱦᱳᱭ, ᱥᱟᱛ ᱫᱤᱱ᱾ ᱟᱨ ᱥᱟᱛ ᱫᱤᱱ ᱵᱟᱢ ᱡᱚᱢ ᱟᱠᱟᱜᱼᱟ, 15 ᱫᱤᱱ ᱦᱩᱭᱮᱱᱟ, ᱫᱟᱜ ᱵᱟᱢ ᱧᱩ ᱟᱠᱟᱜᱼᱟ, ᱟᱨ ᱟᱢᱮᱢ ᱢᱤᱛᱟᱹᱧ ᱠᱟᱱᱟ ᱯᱮ ᱫᱤᱱ ᱫᱚ᱾ ᱪᱮᱫ ᱮ ᱞᱟᱹᱭᱟᱫ ᱢᱮᱭᱟ? ᱥᱟᱛ ᱫᱤᱱ ᱫᱟᱠᱟ ᱵᱟᱹᱧ ᱡᱚᱢ ᱠᱟᱜᱼᱟ, 15 ᱫᱤᱱ ᱫᱟᱜ ᱵᱟᱹᱧ ᱧᱩ ᱠᱟᱜᱼᱟ᱾ ᱭᱟ, ᱚᱱᱠᱟ ᱜᱷᱟᱱᱴᱟ ᱫᱚᱭ ᱞᱟᱹᱭ ᱠᱮᱜᱼᱟ᱾ ᱛᱚᱵᱮ ᱫᱚ ᱚᱱᱟ ᱠᱟᱛᱷᱟ ᱜᱮ᱾ ᱦᱳᱭ, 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 ᱦᱤᱲᱤᱧ ᱞᱮᱜᱼᱟ ᱤᱧ ᱫᱚ᱾ ᱥᱟᱛ ᱫᱤᱱ ᱫᱟᱠᱟ ᱵᱟᱹᱧ ᱡᱚᱢ ᱠᱟᱜᱼᱟ, ᱟᱨ 15 ᱫᱤᱱ ᱫᱟᱜ ᱵᱟᱹᱧ ᱧᱩ ᱠᱟᱜᱼᱟ᱾ ᱚᱱᱟ ᱠᱷᱟᱹᱛᱤᱨ ᱜᱮ ᱱᱚᱜᱼᱚᱭ ᱜᱷᱚᱞᱴᱟᱣ ᱵᱟᱲᱟᱜ ᱠᱟᱱᱟ᱾ ᱚ, ᱦᱤᱲᱤᱧ ᱞᱮᱜᱼᱟᱢ? ᱦᱳᱭ᱾ ᱢᱟᱱᱮ ᱟᱢᱟᱜ ᱞᱟᱡ ᱨᱮ, ᱢᱟᱱᱮ ᱪᱮᱫ ᱪᱤᱠᱟᱹᱜ ᱠᱟᱱᱟ ᱚᱱᱟ ᱦᱚᱸᱢ ᱦᱤᱲᱤᱧᱮᱜᱼᱟ? ᱟᱨᱦᱚᱸᱢ ᱵᱮᱨᱮᱫ ᱦᱚᱪᱚᱧᱟ᱾ ᱤᱧ ᱜᱩᱡᱩᱜ, ᱟᱨ ᱠᱟᱹᱡ ᱠᱷᱟᱱ ᱜᱤᱧ ᱜᱩᱡᱩᱜᱼᱟ, ᱵᱟᱹᱧ ᱵᱟᱧᱪᱟᱜᱼᱟ᱾ ᱥᱟᱹᱨᱤ ᱜᱮ ᱥᱟᱛ ᱫᱤᱱ ᱵᱟᱹᱧ ᱡᱚᱢ ᱠᱟᱜᱼᱟ᱾ ᱟᱢᱮᱢ ᱢᱤᱛᱟᱹᱧ ᱠᱟᱱᱟ ᱯᱮ ᱫᱤᱱ, ᱡᱚᱴᱟᱣ ᱛᱟᱢᱮ ᱢᱮᱱᱮᱜᱼᱟ ᱥᱟᱛ ᱫᱤᱱ᱾ ᱤᱧ ᱫᱚ ᱚᱠᱟᱛᱤᱧ ᱵᱩᱡᱷᱟᱹᱣᱟ? ᱟᱢ ᱫᱚ ᱛᱚᱵᱮᱢ ᱮᱲᱮᱧ ᱠᱟᱱ ᱜᱮ ᱱᱤᱛ ᱦᱚᱸ᱾ ᱵᱟᱝᱟ, ᱮᱲᱮ ᱫᱚ ᱵᱟᱝ, ᱥᱟᱹᱨᱤ ᱠᱟᱛᱷᱟᱧ ᱞᱟᱹᱭᱮᱜᱼᱟ᱾ ᱯᱮ ᱫᱤᱱ ᱫᱚ ᱢᱟᱱᱮ ᱵᱟᱹᱧ ᱪᱤᱠᱟᱹ, ᱨᱮᱸᱜᱮᱡ ᱛᱮ ᱪᱮᱫ ᱵᱚᱦᱚᱜ ᱵᱟᱭ ᱠᱟᱹᱢᱤᱭᱮᱫ ᱛᱤᱧᱟ, ᱚᱱᱟ ᱠᱷᱟᱹᱛᱤᱨ ᱯᱮ ᱫᱤᱱᱤᱧ ᱞᱟᱹᱭ ᱠᱮᱜᱼᱟ, ᱵᱟᱠᱷᱟᱡ ᱫᱚ ᱥᱟᱛ ᱫᱤᱱ ᱵᱟᱹᱧ ᱡᱚᱢ ᱠᱟᱜᱼᱟ᱾ ᱵᱟᱝᱟ, ᱵᱟᱝᱟ, ᱟᱫᱚ ᱢᱚᱴᱷᱮ ᱵᱟᱹᱧ ᱯᱟᱹᱛᱭᱟᱹᱜᱼᱟ᱾ ᱦᱮᱸ, ᱤᱱ ᱦᱤᱞᱳᱜ ᱦᱚᱸᱢ ᱮᱲᱮ ᱠᱤᱫᱤᱧᱟ ᱟᱨ ᱛᱮᱦᱮᱧ ᱦᱚᱸᱢ ᱮᱲᱮᱧ ᱠᱟᱱᱟ᱾ ᱦᱮᱸ᱾ ᱮᱱᱟ, ᱪᱮᱫ ᱵᱟᱞᱟᱝ ᱛᱤᱸᱜᱩ ᱞᱮᱱᱟ? ᱪᱚᱞᱚ ᱱᱟ ᱟᱞᱟᱝ ᱫᱚ᱾ ᱦᱟᱯᱮ, ᱟᱸᱡᱚᱢ ᱵᱤᱱ, ᱟᱸᱡᱚᱢ ᱵᱤᱱ ᱠᱟᱹᱴᱤᱡ, ᱩᱴᱷᱟᱹᱣ ᱩᱛᱟᱹᱨᱚᱜᱼᱟ ᱵᱤᱱ᱾ ᱦᱳᱭ᱾ ᱨᱟᱹᱜᱤ ᱩᱛᱟᱹᱨᱚᱜ ᱠᱟᱱᱟ᱾ ᱵᱟᱝ, ᱥᱟᱹᱨᱤ ᱠᱟᱛᱷᱟ ᱯᱟᱹᱛᱭᱟᱹᱜ ᱢᱮ᱾ ᱟᱹᱰᱤ ᱡᱳᱨ ᱦᱟᱹᱥᱩᱧ ᱠᱟᱱᱟ ᱞᱟᱡ ᱠᱚ, ᱤᱧ ᱨᱮᱸᱜᱮᱡ ᱛᱮᱧ ᱜᱩᱡᱩᱜ ᱜᱩᱡᱩᱜ ᱤᱧ ᱵᱩᱡᱷᱟᱹᱣᱮᱫᱼᱟ᱾ ᱟᱢ ᱫᱚ ᱜᱩᱡᱩᱜ ᱢᱮ᱾ ᱦᱮᱸ? ᱜᱩᱡᱩᱜ ᱟᱹᱧ? ᱜᱩᱡᱩᱜ ᱢᱮ᱾ ᱟᱫᱚ ᱵᱮᱱ ᱩᱴᱷᱟᱹᱣ ᱩᱛᱟᱹᱨᱚᱜᱼᱟ? ᱦᱳᱭ᱾ ᱵᱟᱝᱟ, ᱵᱟᱝᱟ, ᱤᱧ ᱵᱟᱹᱜᱤ ᱠᱟᱛᱮ ᱟᱞᱚ ᱵᱮᱱ ᱪᱟᱞᱟᱜᱼᱟ, ᱪᱮᱫᱟᱜ ᱥᱮ ᱤᱧ ᱱᱚᱣᱟ ᱛᱟᱞᱟ ᱰᱟᱹᱦᱤ ᱨᱤᱧ ᱜᱚᱡ ᱮᱢᱟᱱᱚᱜ ᱠᱷᱟᱱ ᱤᱧᱟᱹᱜ ᱰᱮᱰ ᱵᱚᱰᱤ ᱟᱞᱮ ᱚᱲᱟᱜ ᱦᱚᱲ ᱵᱟᱝ ᱠᱚ ᱧᱟᱢ ᱫᱟᱲᱮᱭᱟᱜᱼᱟ᱾ ᱚᱱᱟ ᱠᱷᱟᱹᱛᱤᱨ ᱤᱧᱟᱹᱜ ᱰᱮᱰ ᱵᱚᱰᱤ ᱨᱮᱦᱚᱸ ᱤᱫᱤ ᱦᱚᱴᱚ ᱠᱟᱜ ᱵᱤᱱ᱾ ᱤᱧ ᱫᱚᱧ ᱜᱚᱡ ᱩᱛᱟᱹᱨᱚᱜᱼᱟ, ᱟᱹᱰᱤ ᱡᱳᱨ ᱨᱮᱸᱜᱮᱡ᱾ ᱮᱱᱟ, ᱪᱚᱞᱚ ᱱᱟ᱾ ᱪᱚᱞᱚ, ᱪᱚᱞᱚ, ᱪᱚᱞᱚ᱾ ᱮᱱᱟ, ᱦᱟᱯᱮ᱾ ᱮᱱᱟ, ᱱᱚᱰᱮ ᱡᱩᱫᱤ ᱜᱚᱡ ᱮᱢᱟᱱᱚᱜᱼᱟᱭ ᱢᱮᱱᱠᱷᱟᱱ, ᱟᱨ ᱥᱟᱛ ᱫᱤᱱ ᱦᱚᱸ ᱫᱟᱠᱟ ᱵᱟᱭ ᱡᱚᱢ ᱠᱟᱜᱼᱟ, ᱟᱨ ᱤᱧ ᱢᱟ ᱫᱟᱭᱟ ᱜᱤᱧ ᱵᱩᱡᱷᱟᱹᱣᱮᱫᱼᱟ᱾ ᱦᱳᱭ, ᱵᱟᱭ ᱫᱟᱭᱟ ᱜᱮᱢ ᱵᱩᱡᱷᱟᱹᱣᱮᱫᱼᱟ᱾ ᱱᱩᱭ ᱫᱟᱭᱟᱜ ᱠᱟᱱᱟᱭ, ᱟᱢ ᱫᱟᱭᱟ ᱦᱚᱸ ᱵᱟᱢ ᱵᱩᱡᱷᱟᱹᱣᱮᱫᱼᱟ᱾ ᱮᱲᱮ ᱫᱟᱭᱟ ᱵᱟᱹᱞᱤᱱᱟ, ᱟᱢᱤᱧ ᱢᱮᱛᱟᱢ ᱠᱟᱱᱟ ᱥᱮ, ᱫᱮᱞᱟ ᱞᱟᱝ᱾ ᱦᱟᱯᱮ, ᱦᱟᱯᱮ, ᱟᱸᱡᱚᱢ ᱵᱤᱱ, ᱟᱸᱡᱚᱢ ᱵᱤᱱ᱾ ᱟᱸᱡᱚᱢ ᱵᱤᱱ᱾ ᱵᱟᱹᱠᱤᱱ ᱟᱸᱡᱚᱢ ᱞᱮᱫ ᱜᱮᱭᱟ᱾ ᱭᱟ, ᱟᱨᱦᱚᱸ ᱱᱤᱛ ᱫᱩᱞᱟᱹᱲ ᱡᱚᱲᱟᱣ ᱡᱚᱲᱟᱣ ᱛᱮ ᱟᱨᱦᱚᱸ ᱨᱟᱹᱯᱩᱫ ᱮᱱᱟ᱾ ᱥᱟᱞᱟ, ᱱᱚᱣᱟ ᱫᱚ ᱩᱱᱤ ᱜᱷᱟᱱᱴᱟ ᱜᱮ ᱡᱷᱚᱛᱚᱭ ᱠᱟᱹᱢᱤ ᱠᱟᱜᱼᱟ᱾ ᱚᱠᱟᱭᱮᱱᱟᱭᱟ? ᱦᱟᱸᱰᱮ ᱠᱷᱚᱱᱮᱢ ᱩᱭᱩᱝ ᱠᱟᱜᱼᱟ ᱵᱟ? ᱟᱢ ᱫᱚᱞᱟᱝ ᱮᱢᱟᱢ ᱠᱟᱱᱟ᱾ ᱪᱮᱫ ᱨᱮᱱᱴᱟ ᱫᱚᱢ ᱮᱢᱟᱦᱤᱧ ᱞᱟᱹᱜᱤᱫ? ᱮᱛᱮ, ᱡᱟᱦᱟᱱᱟᱜ ᱠᱚ ᱵᱟᱝ ᱜᱚᱲᱵᱚᱲ ᱟᱠᱟᱱᱟ ᱛᱚ? ᱵᱟᱝᱠᱷᱟᱱ ᱥᱟᱞᱟ ᱛᱮᱦᱮᱧ ᱫᱚᱠᱚ ᱯᱟᱲᱟᱣ ᱠᱤᱫᱤᱧᱟ᱾ ᱥᱟᱞᱟ ᱚᱫᱷᱟᱣ ᱪᱚᱠᱲᱮ ᱩᱛᱟᱹᱨᱤᱧᱟ ᱵᱟᱠᱷᱟᱱ ᱛᱮᱦᱮᱧ ᱢᱟ᱾ ᱟᱪᱪᱷᱟ, ᱡᱟᱦᱟᱸ ᱟᱠᱟᱱ ᱜᱮ, ᱦᱟᱯᱮ ᱧᱮᱞ ᱦᱩᱭᱩᱜᱼᱟ ᱟᱫᱚ᱾ ᱳᱭ ᱜᱷᱟᱱᱴᱟ, ᱦᱮᱡ ᱞᱮᱱ ᱢᱮ, ᱦᱮᱡ ᱞᱮᱱ ᱢᱮ᱾ ᱱᱚᱰᱮ ᱦᱮᱡ ᱞᱮᱱ ᱢᱮ᱾ ᱟᱞᱚᱢ ᱵᱚᱛᱚᱨᱚᱜᱼᱟ, ᱦᱤᱡᱩᱜ ᱢᱮ, ᱥᱩᱨ ᱛᱮ ᱦᱤᱡᱩᱜ ᱢᱮ᱾ ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱫᱩᱲᱩᱵ ᱟᱹᱧ? ᱦᱳᱭ, ᱫᱩᱲᱩᱵ ᱢᱮ, ᱫᱩᱲᱩᱵ ᱢᱮ᱾ ᱟᱢ ᱩᱱᱤ ᱨᱮᱱᱴᱤ ᱪᱮᱫ ᱮᱢ ᱞᱟᱹᱭ ᱟᱫᱮᱭᱟ ᱢᱟ? ᱭᱟ, ᱨᱮᱱᱴᱤᱭᱟᱜ ᱠᱟᱛᱷᱟᱢ ᱠᱩᱞᱤᱧ ᱠᱟᱱᱟ? ᱦᱳᱭ, ᱦᱳᱭ, ᱦᱳᱭ᱾ ᱢᱟᱱᱮ ᱩᱱᱤ ᱥᱠᱩᱴᱤ ᱵᱟᱞᱟ ᱠᱟᱛᱷᱟ? ᱦᱳᱭ, ᱦᱳᱭ, ᱩᱱᱤ ᱥᱠᱩᱴᱤ ᱵᱟᱞᱟ᱾ ᱭᱟ, ᱩᱱᱤᱧ ᱢᱮᱛᱟ ᱫᱮᱭᱟ, ᱟᱢ 7 ᱫᱤᱱ ᱫᱟᱠᱟ ᱵᱟᱢ ᱡᱚᱢ ᱟᱠᱟᱫ? ᱟᱪᱪᱷᱟ᱾ ᱤᱡ ᱫᱟᱜ ᱡᱚᱛᱚᱢ ᱵᱚᱱᱫ ᱟᱠᱟᱫ? ᱦᱳᱭ, ᱦᱳᱭ᱾ ᱚᱱᱟ ᱠᱟᱛᱷᱟ ᱜᱤᱧ ᱢᱮᱛᱟ ᱫᱮᱭᱟ᱾ ᱟᱨ 15 ᱫᱤᱱ ᱫᱟᱜ ᱠᱟᱛᱷᱟᱢ ᱞᱟᱹᱭ ᱟᱫᱮᱭᱟ? ᱦᱚᱸ, ᱭᱟ, ᱚᱱᱟ ᱠᱷᱟᱹᱛᱤᱨ ᱯᱟᱨᱟ ᱥᱚᱸᱜᱮ ᱦᱮᱡ ᱮᱱᱟᱭ᱾ ᱚᱱᱟᱢ ᱞᱟᱹᱭ ᱟᱹᱫᱤᱧ ᱛᱟᱦᱮᱸᱫ, ᱟᱢ ᱡᱮ ᱢᱮᱛᱟ ᱫᱮ ᱫᱚ ᱤᱧᱮᱢ ᱞᱟᱹᱭ ᱟᱹᱫᱤᱧ ᱛᱟᱦᱮᱸᱫ᱾ ᱚᱠᱟ ᱠᱟᱛᱷᱟ ᱢᱟᱥᱮ? ᱭᱟ, ᱟᱢ ᱡᱮ ᱚᱱᱮ ᱡᱮ ᱢᱮᱛᱟ ᱫᱮ ᱫᱚ 7 ᱫᱤᱱ ᱫᱟᱠᱟ ᱡᱚᱢ ᱠᱟᱛᱷᱟ, ᱚᱱᱟᱢ ᱞᱟᱹᱭ ᱟᱹᱫᱤᱧ ᱛᱟᱦᱮᱸᱫ, ᱤᱧ ᱨᱮᱸᱜᱮᱡ ᱛᱮ ᱦᱤᱱᱟᱹᱧᱟ 7 ᱫᱤᱱ᱾ ᱭᱟ, ᱟᱢ ᱫᱚ ᱪᱮᱫ ᱤᱧ ᱢᱮᱛᱟᱢᱟ? ᱦᱚᱸ᱾ ᱟᱢ ᱢᱟ ᱯᱷᱳᱱ ᱜᱮ ᱵᱟᱭ ᱨᱟᱠᱟᱵ ᱛᱟᱢ᱾ ᱭᱟ, ᱵᱟᱝ ᱨᱟᱠᱟᱵ ᱠᱟᱱᱟ᱾ ᱭᱟ, ᱫᱤᱱ ᱥᱟᱨᱟ ᱨᱟᱠᱟᱵ ᱨᱮᱜᱮ ᱦᱮᱱᱟᱜᱼᱟ᱾ ᱭᱟᱢ ᱵᱟᱲᱟᱭᱟ ᱪᱤᱠᱟᱹᱭᱮᱱᱟ ᱱᱚᱰᱮ ᱜᱷᱚᱴᱚᱱᱟ? ᱪᱮᱫ ᱪᱤᱠᱟᱹᱭᱮᱱᱟ? ᱭᱟ, ᱩᱱᱤ ᱤᱧᱤᱧ ᱞᱟᱹᱭ ᱟᱫᱮᱭᱟ 3 ᱫᱤᱱ ᱨᱮᱸᱜᱮᱡ ᱛᱮ ᱦᱤᱱᱟᱹᱧᱟ᱾ ᱢᱚᱱᱮ ᱢᱚᱱᱮ ᱛᱤᱧ ᱵᱷᱟᱹᱵᱤᱭᱟ 3 ᱫᱤᱱ ᱢᱟᱱᱮ ᱟᱹᱰᱤ ᱜᱟᱱᱤᱧ ᱞᱟᱹᱭ ᱠᱮᱫᱟ᱾ ᱭᱟ, ᱟᱢ ᱦᱟᱱᱛᱮ ᱨᱮᱢ ᱞᱟᱹᱭ ᱠᱟᱣᱫᱮᱭᱟ 7 ᱫᱤᱱ᱾ ᱭᱟ, ᱤᱧᱤᱧ ᱢᱮᱱᱮᱫᱼᱟ ᱯᱟᱞᱮᱱᱚ 7 ᱫᱤᱱᱤᱧ ᱢᱮᱛᱟᱭ ᱠᱷᱟᱱ ᱞᱟᱜᱮ ᱫᱷᱟᱨᱟ ᱫᱩᱞᱟᱹᱲ ᱛᱮᱵᱮᱱ ᱠᱚᱱᱮᱠᱴᱚᱜᱼᱟ᱾ ᱭᱟ, ᱮᱲᱮ ᱢᱟ ᱯᱩᱨᱟᱹᱭ ᱴᱷᱤᱠᱟᱹ ᱠᱮᱫ ᱞᱟᱝᱟ᱾ ᱮᱫᱽᱨᱚᱭᱮᱱ ᱛᱮ ᱯᱟᱨᱮ ᱩᱴᱷᱟᱹᱭᱮᱱᱟᱭ᱾ ᱩᱱᱤ ᱫᱚ ᱛᱚᱵᱮ ᱮᱫᱽᱨᱮ ᱠᱟᱛᱮ ᱪᱟᱞᱟᱣ ᱮᱱᱟ? ᱢᱟᱱᱮ ᱮᱜᱮᱨ ᱦᱚᱴᱚ ᱠᱟᱹᱫᱤᱧ ᱛᱮ ᱩᱴᱷᱟᱹᱭᱮᱱᱟᱭ ᱥᱮ᱾ ᱟᱢ ᱟᱞᱚᱢ ᱪᱤᱱᱛᱟᱹ, ᱤᱧ ᱱᱤᱛ ᱤᱧ ᱪᱟᱞᱟᱜ ᱠᱟᱱ ᱛᱟᱞᱟᱝᱟ᱾ ᱦᱟᱯᱮ, ᱚᱠᱟᱛᱮᱢ ᱪᱟᱞᱟᱜ ᱠᱟᱱᱟ? ᱥᱟᱲᱟ, ᱟᱢᱮᱢ ᱞᱟᱹᱭᱮᱜᱼᱟ 7 ᱫᱤᱱ, ᱞᱟᱹᱭ ᱦᱚᱸ ᱵᱟᱢ ᱞᱟᱹᱭᱟᱹᱧ ᱠᱟᱱᱟ᱾ ᱟᱨᱦᱚᱸᱢ ᱵᱷᱮᱡᱟᱭᱮ ᱠᱟᱱᱟ, ᱩᱱᱤ ᱦᱤᱡᱩᱜᱼᱟᱭ, ᱟᱨᱦᱚᱸ ᱱᱤᱛ ᱪᱮᱫ ᱪᱚᱝ ᱮᱢ ᱞᱟᱹᱭᱟᱭᱟ, 15 ᱫᱤᱱ ᱜᱟᱱ ᱩᱱᱤ ᱦᱤᱡᱩᱜ ᱛᱮ ᱤᱧᱮ ᱮᱜᱮᱨ ᱦᱚᱴᱚ ᱠᱟᱱᱟ᱾ ᱱᱚᱣᱟ ᱢᱤᱫᱴᱟᱝ ᱱᱚᱣᱟ ᱥᱤᱥᱴᱮᱢ ᱮᱢ ᱪᱟᱹᱞᱩ ᱠᱟᱜᱼᱟ, ᱫᱷᱚᱸᱫᱟᱢ ᱪᱟᱹᱞᱩ ᱠᱟᱜᱼᱟ᱾ ᱤᱧ ᱪᱮᱛᱟᱱ ᱨᱮ ᱯᱟᱹᱛᱭᱟᱹᱣ ᱤᱧ ᱪᱟᱞᱟᱜ ᱠᱟᱱᱟ, ᱱᱤᱛ ᱜᱮ ᱵᱩᱡᱷᱟᱹᱣ ᱠᱟᱛᱮ ᱱᱤᱛᱮᱢ ᱵᱩᱡᱷᱟᱹᱣᱟ? ᱵᱩᱡᱷᱟᱹᱣ ᱠᱟᱛᱮ ᱟᱢ ᱡᱩᱫᱤ ᱱᱤᱛᱮᱢ ᱪᱟᱞᱟᱜᱼᱟ ᱥᱮ, ᱤᱧᱟᱹᱜ ᱫᱩᱞᱟᱹᱲ ᱯᱩᱨᱟᱹᱢ ᱨᱟᱹᱯᱩᱫ ᱠᱟᱜᱼᱟ᱾ ᱟᱢ ᱱᱚᱰᱮ ᱛᱟᱦᱮᱸ ᱠᱚᱜ ᱢᱮ, ᱚᱠᱟᱛᱮ ᱪᱟᱞᱟᱣ ᱵᱟᱝ ᱦᱩᱭᱩᱜᱼᱟ᱾ ᱟᱢ ᱪᱷᱟᱲᱟ ᱫᱚ ᱦᱟᱱᱛᱮ ᱱᱟᱛᱮᱢ ᱨᱚᱲᱮᱫ ᱛᱮ ᱠᱟᱛᱷᱟᱢ ᱠᱟᱨᱵᱟᱭᱮᱫᱼᱟ᱾ ᱵᱟᱝ᱾ ᱮᱭ ᱪᱷᱟᱲᱟ, ᱟᱢ ᱱᱚᱰᱮ ᱛᱟᱦᱮᱸ ᱠᱚᱜ ᱢᱮ, ᱱᱚᱰᱮ ᱛᱟᱦᱮᱸ ᱠᱚᱜ ᱢᱮ, ᱱᱚᱰᱮ ᱛᱟᱦᱮᱸ ᱠᱚᱜ ᱢᱮ᱾ ᱟᱞᱚᱢ ᱵᱮᱨᱮᱫᱼᱟ, ᱵᱟᱠᱷᱟᱡ ᱞᱟᱝ ᱯᱟᱹᱥᱤ ᱜᱚᱡ ᱢᱮᱭᱟ᱾ ᱤᱧᱟᱹᱜ ᱨᱟᱹᱜᱤ ᱵᱟᱢ ᱵᱟᱲᱟᱭᱟ᱾ ᱵᱟᱝᱟ ᱭᱟ᱾ ᱵᱟᱝᱟ, ᱱᱚᱰᱮ ᱛᱟᱦᱮᱸ ᱠᱚᱜ ᱢᱮ᱾ ᱵᱟᱝᱟ᱾ ᱟᱪᱪᱷᱟ, ᱫᱩ ᱛᱚᱵᱮ ᱪᱟᱞᱟᱜ ᱢᱮ ᱫᱩ᱾ ᱱᱚᱰᱮ ᱛᱟᱦᱮᱸ ᱠᱚᱜ ᱢᱮ, ᱮᱢᱟᱢᱟᱞᱟᱝ ᱦᱟᱸᱜ ᱵᱟᱠᱷᱟᱡ᱾ ᱮᱢᱟᱢᱟᱞᱟᱝ ᱦᱟᱸᱜ, ᱱᱚᱰᱮ ᱛᱟᱦᱮᱸ ᱠᱚᱜ ᱢᱮ᱾ ᱤᱧᱟᱹᱜ ᱠᱟᱛᱷᱟ ᱟᱸᱡᱚᱢ ᱢᱮ᱾ ᱪᱮᱫ ᱠᱟᱛᱷᱟ? ᱪᱮᱫ ᱠᱟᱛᱷᱟ ᱵᱟ? ᱩᱱᱟᱹᱜ ᱫᱤᱱ ᱠᱷᱚᱱ ᱤᱧᱤᱧ ᱫᱩᱞᱟᱹᱲ ᱠᱮᱫ ᱢᱮᱭᱟ, ᱤᱧᱟᱹᱜ ᱫᱩᱞᱟᱹᱲ ᱪᱮᱛᱟᱱ ᱨᱮ ᱱᱟᱥᱮᱱᱟᱜ ᱦᱚᱸ ᱯᱟᱹᱛᱭᱟᱹᱣ ᱵᱟᱹᱱᱩᱜ ᱛᱟᱢᱟ? ᱵᱟᱝ, ᱟᱫᱚ ᱢᱚᱴᱷᱮ ᱜᱮ ᱯᱟᱹᱛᱭᱟᱹᱣ ᱵᱟᱹᱱᱩᱜ ᱛᱤᱧᱟ ᱟᱢ ᱪᱮᱛᱟᱱ ᱨᱮ᱾ ᱪᱮᱫ ᱪᱤᱠᱟᱹ ᱞᱮᱠᱷᱟᱱᱮᱢ ᱯᱟᱹᱛᱭᱟᱹᱜᱼᱟ, ᱢᱟᱥᱮ ᱞᱟᱹᱭ ᱢᱮ? ᱡᱟᱦᱟᱱᱟᱜ ᱮᱢ ᱪᱤᱠᱟᱹᱭ ᱨᱮᱦᱚᱸ, ᱦᱮᱸ᱾ ᱤᱧ ᱫᱚ ᱢᱚᱴᱷᱮ ᱜᱮ ᱵᱟᱹᱧ ᱯᱟᱹᱛᱭᱟᱹᱜᱼᱟ᱾ ᱵᱟᱢ ᱯᱟᱹᱛᱭᱟᱹᱜᱼᱟ? ᱵᱟᱝᱟ᱾ ᱟᱢ ᱵᱟᱠᱷᱨᱟ ᱛᱤᱱᱟᱹᱜ ᱤᱧ ᱫᱷᱟᱣᱲᱟ ᱫᱷᱟᱣᱲᱤᱭᱮᱱᱟ, ᱟᱢ ᱵᱟᱠᱷᱨᱟ ᱛᱤᱥ ᱠᱷᱚᱱᱤᱧ ᱯᱚᱴᱟᱣᱮᱫ ᱢᱮᱭᱟ, ᱯᱚᱴᱟᱣ ᱦᱩᱭ ᱯᱚᱨᱮ ᱦᱚᱸ ᱱᱤᱛᱚᱜ ᱵᱟᱢ ᱯᱟᱹᱛᱭᱟᱹᱣᱟᱹᱧ ᱠᱟᱱᱟ᱾ ᱤᱧ ᱥᱟᱹᱨᱤᱧ ᱞᱟᱹᱭᱟ, ᱟᱹᱰᱤ ᱡᱳᱨᱤᱧ ᱠᱩᱥᱤᱭᱟᱢ ᱠᱟᱱᱟ᱾ ᱟᱢ ᱫᱚᱢ ᱮᱲᱮ ᱜᱮᱭᱟ, ᱯᱨᱚᱛᱷᱚᱢ ᱦᱤᱞᱳᱜ ᱦᱚᱸᱢ ᱮᱲᱮ ᱠᱟᱫᱤᱧᱟ, ᱛᱮᱦᱮᱧ ᱦᱚᱸᱢ ᱮᱲᱮᱧ ᱠᱟᱱ ᱜᱮᱭᱟ᱾ ᱛᱚᱵᱮ ᱵᱟᱢ ᱯᱟᱹᱛᱭᱟᱹᱜ? ᱢᱚᱴᱷᱮ ᱵᱟᱹᱧ ᱯᱟᱹᱛᱭᱟᱹᱜᱼᱟ᱾ ᱟᱫᱚᱢ ᱦᱤᱲᱤᱧ ᱩᱛᱟᱹᱨᱤᱧᱟ? ᱦᱚᱸᱧ ᱦᱤᱲᱤᱧ ᱢᱮᱭᱟ᱾ ᱟᱫᱚ ᱤᱧ ᱠᱷᱚᱱᱮᱢ ᱥᱟᱦᱟ ᱩᱛᱟᱹᱨᱚᱜᱼᱟ? ᱦᱚᱸᱧ ᱥᱟᱦᱟᱜᱼᱟ᱾ ᱦᱚᱸ, ᱛᱚᱵᱮ ᱪᱟᱞᱟᱜ ᱢᱮ, ᱟᱫᱚ ᱪᱮᱫ? ᱪᱮᱫ ᱦᱚᱸ ᱦᱚᱸᱧ ᱪᱟᱞᱟᱜᱼᱟ᱾ ᱫᱮᱞᱟ ᱱᱟ᱾ ᱦᱟᱯᱮ, ᱦᱟᱯᱮ, ᱦᱟᱯᱮ᱾ ᱱᱩᱭ ᱫᱚ ᱟᱞᱚᱢ ᱤᱫᱤᱭᱮᱭᱟ᱾ ᱟᱢ ᱥᱩᱢᱩᱝ ᱜᱮ ᱥᱮᱱᱚᱜ ᱢᱮ᱾ ᱪᱮᱫᱟᱜ? ᱟᱢ ᱢᱟᱢ ᱦᱤᱲᱤᱧ ᱠᱤᱫᱤᱧᱟ᱾ ᱦᱮᱸ᱾ ᱤᱧ ᱫᱚ ᱟᱫᱚ ᱰᱟᱺᱜᱩᱣᱟᱹ ᱛᱤᱧ ᱛᱟᱦᱮᱱᱟ᱾ ᱱᱩᱭ ᱨᱮᱦᱚᱸᱧ ᱵᱟᱯᱞᱟᱜᱼᱟ᱾ ᱥᱮ ᱪᱮᱫ ᱮᱢ ᱞᱟᱹᱭᱮᱜᱼᱟ? ᱵᱟᱝᱟ, ᱵᱟᱝᱟ, ᱵᱟᱝᱟ᱾ ᱚᱱᱠᱟ ᱫᱚ ᱵᱟᱭ ᱦᱩᱭᱩᱜᱼᱟ᱾ ᱚᱠᱟ ᱞᱮᱠᱟ? ᱟᱞᱟᱝ ᱫᱚ ᱵᱟᱞᱟᱝ ᱵᱟᱯᱞᱟᱜᱼᱟ᱾ ᱪᱮᱫᱟᱜ? ᱟᱢ ᱫᱚ ᱩᱱᱤᱢ ᱫᱩᱞᱟᱹᱲ ᱠᱟᱱ ᱛᱟᱦᱮᱸᱫ ᱫᱚ᱾ ᱩᱱᱤ ᱜᱮᱥᱮᱧ ᱫᱩᱞᱟᱹᱲᱮ ᱠᱟᱱ ᱛᱟᱦᱮᱸᱫ, ᱥᱟᱢᱟᱝ ᱥᱚᱫᱚᱨ᱾ ᱠᱩᱠᱢᱩ ᱛᱮᱫᱚ ᱟᱢᱤᱧ ᱫᱩᱞᱟᱹᱲᱮᱫ ᱢᱮ ᱛᱟᱦᱮᱸᱫ᱾ ᱥᱟᱹᱨᱤ ᱥᱮ? ᱥᱟᱹᱨᱤ ᱵᱟ ᱪᱮᱛᱟ, ᱛᱤᱱᱟᱹᱜ ᱫᱤᱱ ᱠᱷᱚᱡ ᱟᱢ ᱫᱚ ᱵᱟᱢ ᱵᱟᱰᱟᱭ ᱛᱮ? ᱟᱭᱳ ᱱᱟ᱾ ᱠᱩᱠᱢᱩ ᱛᱮᱫᱚ ᱪᱤᱠᱟᱹᱛᱮᱢ ᱴᱷᱤᱠᱟᱹᱭᱟ? ᱚ᱾ ᱵᱩᱡᱷᱟᱹᱣ ᱠᱮᱜᱼᱟᱢ ᱱᱤᱛᱚᱜ? ᱟᱢᱤᱧ ᱫᱩᱞᱟᱹᱲᱮᱫ ᱢᱮᱭᱟ, ᱦᱮᱸ᱾ ᱛᱚᱵᱮ ᱫᱚᱞᱟᱝ ᱵᱟᱯᱞᱟᱜᱼᱟ᱾ ᱦᱮᱸ᱾ ᱪᱚᱞᱚ ᱞᱟᱝ ᱛᱚᱵᱮ᱾ ᱤᱧ ᱩᱱᱤ ᱢᱟᱱᱮ ᱤᱧᱤᱡ ᱡᱚᱴᱟᱣ ᱛᱤᱧ ᱤᱫᱤ ᱠᱮᱫᱮ ᱛᱤᱧᱟ᱾ ᱤᱱᱟᱹ ᱵᱟᱝᱟ ᱱᱟ, ᱵᱟᱝᱟ ᱱᱟ᱾ ᱤᱧ ᱥᱟᱞᱟᱜ ᱜᱮᱛᱚ ᱫᱩᱞᱟᱹᱲ ᱞᱮᱫ ᱛᱟᱦᱮᱱᱟᱭ, ᱟᱨ ᱩᱱᱤ ᱵᱟᱯᱞᱟᱜ? ᱵᱟᱝᱟ ᱱᱟ᱾ ᱟᱫᱚ ᱤᱧ ᱫᱚ ᱪᱤᱠᱟᱹ ᱰᱟᱺᱜᱩᱣᱟᱹ ᱛᱤᱧ ᱵᱩᱰᱷᱤᱜᱼᱟ? ᱵᱟᱝᱟ, ᱵᱟᱝᱟ᱾ ᱤᱧᱤᱧ ᱪᱟᱞᱟᱣ ᱞᱮᱱ ᱜᱮ᱾ ᱪᱮᱫ ᱪᱤᱠᱟᱹᱭᱮᱱᱟ? ᱟᱢ ᱢᱟ ᱤᱧᱮᱢ ᱫᱩᱞᱟᱹᱲᱤᱧ ᱠᱟᱱ ᱛᱟᱦᱮᱸᱫ᱾ ᱦᱚᱸ᱾ ᱟᱫᱚ ᱱᱩᱭ ᱤᱫᱤ ᱠᱟᱛᱮᱢ ᱪᱟᱞᱟᱜ ᱠᱟᱱ ᱫᱚ? ᱟᱫᱚ ᱟᱢ ᱢᱟᱢ ᱵᱟᱝᱟ ᱠᱮᱜᱼᱟ᱾ ᱟᱢ ᱢᱟᱢ ᱞᱟᱹᱭ ᱠᱮᱜᱼᱟ, ᱤᱧ ᱥᱟᱞᱟᱜ ᱫᱚ ᱟᱞᱚᱢ ᱨᱚᱯᱚᱲᱟ᱾ ᱚᱱᱟ ᱠᱷᱟᱹᱛᱤᱨ ᱱᱩᱭᱤᱧ ᱢᱮᱛᱟ ᱫᱮᱭᱟ, ᱟᱞᱟᱝ ᱞᱟᱝ ᱵᱟᱯᱞᱟᱜᱼᱟ ᱥᱮ ᱪᱮᱫ ᱮᱢ ᱞᱟᱹᱭᱟ? ᱛᱤᱨᱤᱧ ᱢᱮᱱ ᱠᱮᱫ ᱛᱮ? ᱦᱳᱭ᱾ ᱛᱤᱨᱮ ᱢᱮᱱ ᱠᱮᱜᱼᱟ? ᱮᱱᱟᱝ ᱯᱟᱨᱟᱢ ᱞᱟᱹᱭ ᱠᱮᱜᱼᱟ᱾ ᱵᱟᱝᱟ, ᱚᱱᱟ ᱫᱚ ᱞᱟᱹᱭ ᱞᱟᱹᱭ ᱛᱮᱜᱮ ᱞᱟᱹᱭ ᱜᱚᱫ ᱠᱟᱱᱟ᱾ ᱞᱟᱹᱭ ᱞᱟᱹᱭ ᱛᱮᱢ ᱞᱟᱹᱭ ᱯᱟᱨᱚᱢ ᱠᱮᱜᱼᱟ᱾ ᱢᱟᱱᱮ ᱫᱚᱢ ᱠᱩᱥᱤᱭᱟᱹᱧ ᱠᱟᱱᱟ, ᱥᱤᱵᱤᱞᱟᱹᱧ ᱠᱟᱱᱟ, ᱥᱟᱹᱨᱤᱢ ᱞᱟᱹᱭᱮᱜᱼᱟ? ᱥᱟᱹᱨᱤ᱾ ᱤᱧ ᱴᱷᱮᱱᱮᱢ ᱡᱟᱶᱟᱭᱚᱜᱼᱟ? ᱦᱮᱸ᱾ ᱪᱮᱫ ᱠᱟᱛᱷᱟᱢ ᱞᱟᱹᱭ ᱠᱮᱜᱼᱟ? ᱥᱟᱹᱨᱤ ᱛᱚ? ᱥᱟᱹᱨᱤ᱾ ᱟᱪᱪᱷᱟ, ᱴᱷᱤᱠ ᱜᱮᱭᱟ, ᱵᱟᱭ ᱵᱟᱭ, ᱦᱮᱸ? ᱱᱩᱭᱮ ᱵᱩᱡᱷᱟᱹᱣ ᱨᱩᱣᱟᱹᱲ ᱮᱱᱟ, ᱟᱫᱚ ᱱᱩᱭ ᱛᱮᱞᱤᱧ ᱞᱤᱧ ᱪᱟᱞᱟᱣ ᱞᱮᱱ ᱜᱮ᱾ ᱦᱳᱭ, ᱟᱞᱚᱢ ᱟᱹᱲᱤᱥᱚᱜᱼᱟ, ᱦᱳᱭ᱾ ᱮᱱᱟ, ᱤᱧᱤᱧ ᱯᱚᱴᱟᱣ ᱞᱮᱫᱮᱭᱟ, ᱟᱡ ᱮ ᱵᱟᱜᱟᱣ ᱤᱫᱤ ᱠᱮᱫᱮᱭᱟ᱾ ᱪᱮᱫ ᱤᱧ ᱪᱤᱠᱟᱹᱭᱟ ᱢᱟᱥᱮ? ᱱᱮᱛᱟᱨ ᱡᱩᱜᱽ ᱨᱮ ᱱᱩᱠᱩ ᱠᱚᱲᱟ ᱠᱚ ᱟᱞᱚᱢ ᱵᱤᱥᱣᱟᱹᱥ ᱟᱠᱚᱣᱟ᱾ ᱡᱟᱞ ᱪᱟᱴᱟᱜ ᱪᱚᱛᱚᱫ ᱫᱚ᱾ ᱪᱟᱞᱟᱣ ᱞᱮᱱ ᱜᱤᱧ᱾ ᱫᱚ ᱟᱢᱤᱡ ᱱᱟᱣᱟ ᱫᱩᱞᱟᱹᱲᱤᱭᱟᱹ ᱢᱤᱥᱴᱟᱨ ᱜᱷᱟᱱᱴᱟ᱾ ᱟᱢ ᱫᱚ ᱟᱨᱦᱚᱸ ᱚᱠᱚᱭ ᱜᱷᱟᱱᱴᱟ? ᱩᱱᱟᱹᱜ ᱞᱟᱜᱮᱢ ᱦᱤᱲᱤᱧ ᱠᱤᱫᱤᱧᱟ? ᱤᱧ ᱯᱟᱨᱟ ᱩᱱᱤ ᱨᱮᱱᱴᱟ ᱡᱚᱴᱟᱣ ᱜᱷᱟᱱᱴᱟ᱾ ᱟᱪᱪᱷᱟ, ᱞᱟᱹᱭ ᱢᱮᱥᱮ, ᱟᱢᱟᱜ ᱧᱩᱛᱩᱢ ᱫᱚ ᱪᱮᱫ ᱢᱟᱥᱮ? ᱤᱧᱟᱹᱜ ᱧᱩᱛᱩᱢ ᱫᱚ ᱥᱩᱭᱴᱤ᱾ ᱥᱩᱭᱴᱤ? ᱨᱤᱱᱴᱤ ᱡᱚᱴᱟᱣ ᱥᱩᱭᱴᱤ, ᱨᱮᱱᱴᱟ ᱡᱚᱴᱟᱣ ᱜᱷᱟᱱᱴᱟ᱾ ᱨᱮᱱᱴᱟ ᱥᱟᱞᱟᱜ ᱨᱤᱱᱴᱤ ᱪᱟᱞᱟᱣᱮᱱᱟᱭ, ᱮᱱᱠᱷᱟᱱ ᱜᱷᱟᱱᱴᱟ ᱥᱟᱞᱟᱜ ᱚᱠᱚᱭ ᱪᱟᱞᱟᱜᱼᱟᱭ? ᱥᱩᱭᱴᱤ᱾ ᱛᱚᱵᱮ ᱫᱮᱞᱟ ᱞᱟᱝ᱾ ᱦᱟᱯᱮ, ᱚᱱᱠᱟ ᱫᱚ ᱪᱤᱠᱟᱹᱛᱮ ᱦᱩᱭᱩᱜᱼᱟ? ᱩᱱᱠᱤᱱ ᱢᱟᱠᱤᱱ ᱫᱩᱞᱟᱹᱲ ᱞᱮᱜᱼᱟ, ᱟᱞᱟᱝ ᱢᱟ ᱵᱟᱞᱟᱝ ᱫᱩᱞᱟᱹᱲ ᱟᱠᱟᱜᱼᱟ᱾ ᱟᱪᱪᱷᱟ, ᱱᱚᱣᱟ ᱫᱩᱞᱟᱹᱲ ᱠᱟᱛᱷᱟ ᱛᱚᱵᱮ ᱫᱚ ᱵᱟᱝ? ᱟᱸᱡᱚᱢ ᱢᱮ, ᱱᱚᱰᱮ ᱠᱷᱚᱱ ᱟᱞᱮ ᱚᱲᱟᱜ ᱪᱟᱞᱟᱜ ᱛᱮ ᱡᱟᱦᱟᱸ ᱛᱤᱱᱟᱹᱜ ᱥᱚᱢᱚᱭ ᱞᱟᱜᱟᱜᱼᱟ, ᱤᱱᱟᱹᱜ ᱜᱷᱟᱹᱲᱤᱡ ᱟᱞᱟᱝ ᱞᱟᱝ ᱫᱩᱞᱟᱹᱲᱟ, ᱟᱨ ᱟᱞᱮ ᱚᱲᱟᱜ ᱞᱟᱝ ᱥᱮᱴᱮᱨ ᱞᱮᱱᱠᱷᱟᱱ ᱵᱟᱯᱞᱟᱜ ᱟᱞᱟᱝ᱾ ᱛᱟᱨᱯᱚᱨᱮ ᱢᱟ ᱡᱚᱛᱚ ᱥᱚᱢᱚᱥᱥᱟ ᱨᱮᱱᱟᱜ ᱥᱚᱢᱟᱫᱷᱟᱱ ᱮᱱᱟ᱾ ᱟᱸᱡᱚᱢ ᱢᱮ, ᱤᱧ ᱥᱮ ᱟᱹᱰᱤ ᱫᱤᱱ ᱠᱷᱚᱱ ᱟᱹᱰᱤ ᱡᱳᱨᱤᱧ ᱥᱤᱵᱤᱞ ᱟᱠᱟᱫ ᱢᱮᱭᱟ᱾ ᱥᱟᱹᱨᱤ ᱥᱮ? ᱠᱷᱟᱹᱞᱤ ᱞᱟᱹᱞᱟᱹᱭ ᱜᱮ ᱵᱟᱹᱧ ᱫᱟᱲᱮᱭᱟᱜ ᱠᱟᱱᱟ, ᱩᱱᱤ ᱯᱟᱨᱟ ᱨᱮᱱᱴᱟ ᱫᱟ ᱠᱷᱟᱹᱛᱤᱨ ᱛᱮ᱾ ᱟᱨ ᱟᱸᱡᱚᱢ ᱢᱮ, ᱚᱛ ᱥᱮᱨᱢᱟᱧ ᱫᱩᱞᱟᱹᱲᱟᱢᱟ᱾ ᱡᱚᱛᱚ ᱠᱚᱲᱟ ᱫᱚ ᱚᱱᱠᱟ ᱟᱞᱚᱢ ᱢᱚᱱᱮ ᱠᱚᱣᱟ ᱥᱮ᱾ ᱟᱨᱮ ᱩᱱᱤ ᱜᱮᱥᱮ ᱫᱷᱳᱠᱟᱭ ᱮᱢᱟ, ᱤᱧ ᱫᱚ ᱵᱟᱹᱧ ᱮᱢᱟ᱾ ᱚᱱᱟᱛᱤᱧ ᱢᱮᱛᱟᱢ ᱠᱟᱱᱟ, ᱫᱚᱨᱭᱟ ᱨᱮ ᱡᱟᱦᱟᱸ ᱛᱤᱱᱟᱹᱜ ᱫᱟᱜ ᱢᱮᱱᱟᱜᱼᱟ, ᱩᱱᱟᱹᱜ ᱤᱧ ᱫᱩᱞᱟᱹᱲᱟᱢᱟ᱾ ᱥᱟᱹᱨᱤ? ᱥᱟᱹᱨᱤ᱾ ᱟᱞᱮ ᱚᱲᱟᱜ ᱨᱮ ᱤᱧ ᱟᱭᱳ, ᱤᱧ ᱵᱟᱵᱟ ᱪᱷᱟᱰᱟ ᱚᱠᱚᱭ ᱦᱚᱸ ᱵᱟᱹᱱᱩᱜ ᱠᱚᱣᱟ᱾ ᱨᱟᱡᱽ ᱨᱟᱹᱱᱤ ᱞᱮᱠᱟ ᱠᱤᱱ ᱫᱚᱦᱚ ᱢᱮᱭᱟ᱾ ᱪᱮᱫ ᱮᱢ ᱢᱮᱱᱟᱢ, ᱪᱟᱞᱟᱜ ᱟᱢ ᱥᱮ ᱤᱧ ᱥᱟᱞᱟᱜ ᱵᱟᱝᱟ? ᱦᱮᱸ᱾ ᱪᱟᱞᱟᱜ ᱟᱢ ᱛᱚ? ᱟᱪᱪᱷᱟ, ᱫᱮᱞᱟ ᱛᱚᱵᱮ᱾ ᱦᱟᱯᱮ, ᱦᱟᱯᱮ᱾ ᱟᱨ ᱟᱛᱨᱟ ᱦᱚᱨ ᱠᱚᱨᱮ ᱫᱷᱳᱠᱟ ᱵᱟᱢ ᱤᱢᱟᱹᱧᱟ ᱛᱚ? ᱟᱨ ᱵᱟᱢ ᱵᱟᱹᱜᱤ ᱦᱚᱴᱚᱣᱟᱹᱧᱟ ᱛᱚ? ᱟᱨᱮ, ᱡᱚᱛᱚ ᱠᱚᱲᱟ ᱫᱚ ᱵᱟᱠᱚ ᱥᱚᱢᱟᱱᱟ, ᱦᱮᱞᱟ? ᱤᱧ ᱫᱚ ᱟᱹᱰᱤ ᱵᱮᱥ ᱠᱚᱲᱟ ᱠᱟᱹᱱᱟᱹᱧ᱾ ᱟᱨᱮ, ᱱᱚᱜᱼᱚᱭ ᱮᱠᱞᱟ ᱜᱮ ᱢᱤᱱᱟᱹᱧᱟ ᱯᱟᱨᱟ ᱛᱮᱦᱮᱧ ᱫᱷᱟᱹᱵᱤᱡ ᱛᱮ᱾ ᱟᱢ ᱯᱟᱹᱛᱭᱟᱹᱣ ᱫᱚᱦᱚᱭ ᱢᱮ ᱤᱧ ᱪᱮᱛᱟᱱ ᱨᱮ᱾ ᱟᱢ ᱡᱩᱫᱤ ᱵᱮᱥ ᱨᱮ ᱛᱟᱦᱮᱱ ᱥᱟᱱᱟᱢ ᱢᱮ, ᱮᱱᱠᱷᱟᱱ ᱫᱮᱞᱟ᱾ ᱪᱮᱫ ᱮᱢ ᱞᱟᱹᱭᱮᱜᱼᱟ? ᱪᱚᱞᱚ᱾ ᱪᱚᱞᱚ ᱛᱚᱵᱮ᱾